ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱪᱟᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱵᱟᱦᱟ ᱥᱮᱨᱮᱧ᱾ ᱥᱟᱹᱨᱤ᱾ ᱟᱸᱡᱚᱢ ᱠᱮᱫ ᱛᱟᱵᱚᱱᱟᱯᱮ ᱪᱟᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱵᱟᱦᱟ ᱥᱮᱨᱮᱧ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱵᱤᱠᱚᱥᱤᱛᱚ ᱵᱷᱟᱨᱚᱛ ᱛᱮᱭᱟᱨ ᱫᱤᱥᱟᱹ ᱯᱩᱭᱞᱩ ᱯᱟᱹᱣᱲᱤ ᱞᱮᱠᱟᱛᱮ ᱟᱛᱩ ᱴᱚᱞᱟ ᱨᱮᱭᱟᱜ ᱩᱛᱱᱟᱹᱣ ᱪᱮᱛᱟᱱ ᱡᱳᱨ ᱮ ᱮᱢ ᱟᱠᱟᱫᱼᱟ᱾ ᱵᱷᱤᱰᱤᱭᱳ ᱵᱟᱨᱛᱮ ᱛᱟᱞᱟᱛᱮ ᱜᱩᱡᱽᱨᱟᱴ ᱨᱮᱭᱟᱜ ᱵᱷᱚᱨᱚᱣᱟᱫ ᱥᱟᱶᱛᱟ ᱨᱮᱭᱟᱜ ᱵᱟᱵᱷᱟᱞᱤᱭᱟᱞᱤ ᱫᱷᱟᱢ ᱨᱮ ᱥᱟᱯᱲᱟᱣ ᱢᱤᱫ ᱟᱠᱷᱲᱟ ᱨᱮ ᱢᱟᱱᱚᱛᱟᱱ ᱢᱳᱫᱤ ᱚᱱᱟ ᱤᱫᱤ ᱠᱟᱛᱮ ᱡᱩᱢᱤᱫ ᱠᱩᱨᱩᱢᱩᱴᱩ ᱨᱮᱱᱟᱜ ᱮᱱᱮᱢ ᱥᱟᱵ ᱨᱟᱠᱟᱵ ᱠᱟᱛᱮ ᱢᱮᱱ ᱠᱮᱫᱼᱟ, ᱥᱚᱵᱠᱟ ᱯᱨᱚᱭᱟᱥ ᱱᱚᱣᱟ ᱢᱟᱱᱛᱟᱨ ᱜᱮ ᱫᱤᱥᱚᱢ ᱨᱮᱭᱟᱜ ᱡᱷᱚᱛᱚᱢ ᱠᱷᱚᱱ ᱢᱟᱨᱟᱝ ᱫᱟᱲᱮ ᱠᱟᱱᱟ᱾ ᱱᱚᱣᱟ ᱜᱟᱛᱟᱠ ᱨᱮᱱ ᱡᱩᱣᱟᱹᱱ ᱠᱚᱲᱟ ᱠᱩᱲᱤ ᱠᱚ ᱢᱤᱫᱴᱟᱝ ᱠᱮᱴᱮᱡ ᱥᱟᱶᱛᱟ ᱛᱮᱭᱟᱨ ᱨᱟᱠᱟᱵ ᱨᱮ ᱟᱠᱚᱣᱟᱜ ᱜᱚᱱᱚᱝ ᱟᱱᱟᱜ ᱮᱱᱮᱢ ᱫᱚᱦᱚ ᱤᱫᱤ ᱠᱟᱛᱮ ᱦᱚᱸ ᱢᱟᱱᱚᱛᱟᱱ ᱢᱳᱫᱤ ᱫᱚᱭ ᱫᱮ ᱫᱮᱞᱟ ᱟᱫ ᱠᱚᱣᱟ᱾ ᱠᱮᱱᱫᱨᱤᱭᱚ ᱪᱟᱥ ᱟᱨ ᱪᱟᱹᱥᱤ ᱵᱷᱟᱹᱞᱟᱹᱭ ᱢᱚᱱᱛᱨᱤ ᱢᱟᱱᱚᱛᱟᱱ ᱥᱤᱵᱨᱟᱡᱽ ᱥᱤᱝ ᱪᱳᱣᱦᱟᱱ ᱵᱤᱨᱳᱫᱷᱤ ᱫᱚᱞ ᱠᱚ ᱴᱷᱮᱱ ᱥᱚᱝᱥᱚᱫ ᱢᱮᱱᱮᱠ ᱫᱚᱨᱵᱟᱨ ᱨᱮ ᱪᱟᱹᱥᱤ ᱟᱨ ᱪᱟᱥ ᱩᱛᱱᱟᱹᱣ ᱥᱟᱛᱟᱢ ᱟᱱᱟᱜ ᱜᱟᱯᱟᱞᱢᱟᱨᱟᱣ ᱨᱮ ᱡᱷᱚᱛᱚᱢ ᱞᱮᱠᱟᱱ ᱜᱚᱲᱚ ᱥᱚᱦᱚᱫ ᱮ ᱱᱮᱦᱚᱨ ᱟᱠᱟᱱᱟ᱾ ᱢᱟᱱᱚᱛᱟᱱ ᱪᱳᱣᱦᱟᱱ ᱛᱮᱦᱮᱧ ᱫᱚᱨᱵᱟᱨ ᱵᱟᱠᱷᱳᱞ ᱵᱟᱦᱨᱮ ᱨᱮ ᱠᱷᱚᱵᱚᱨᱤᱭᱟᱹ ᱠᱚ ᱴᱷᱮᱱ ᱮ ᱢᱮᱱ ᱟᱠᱟᱫᱼᱟ, ᱠᱮᱱᱫᱨᱤᱭᱚ ᱥᱚᱨᱠᱟᱨ ᱪᱟᱹᱥᱤ ᱠᱚᱣᱟᱜ ᱥᱚᱦᱟᱲ ᱩᱛᱱᱟᱹᱣ ᱨᱮ ᱟᱡᱟᱜ ᱮᱢ ᱠᱟᱛᱷᱟᱭ ᱫᱚᱦᱚᱭᱟ, ᱥᱟᱶᱛᱮ ᱫᱚᱨᱵᱟᱨ ᱨᱮ ᱡᱟᱦᱟᱸ ᱞᱮᱠᱟᱱ ᱜᱟᱞᱢᱟᱨᱟᱣ ᱨᱮᱦᱚᱸ ᱥᱟᱯᱲᱟᱣ ᱜᱮ ᱦᱮᱱᱟᱭᱟ᱾ ᱢᱳᱫᱤ ᱥᱚᱨᱠᱟᱨ ᱫᱚ ᱪᱟᱹᱥᱤ ᱠᱚᱣᱟᱜ ᱵᱷᱟᱹᱞᱟᱹᱭ ᱜᱮ ᱞᱟᱦᱟ ᱦᱚᱠᱮ ᱮᱢᱟᱜ ᱠᱟᱱᱟ ᱢᱮᱱᱛᱮ ᱦᱚᱸ ᱩᱱᱤ ᱢᱮᱱ ᱛᱚᱨᱟ ᱠᱮᱫᱼᱟ᱾ ᱫᱚᱨᱵᱟᱨ ᱢᱮᱱᱮᱠ ᱥᱚᱝᱥᱚᱫ ᱨᱮ ᱛᱮᱦᱮᱧ ᱥᱟᱵᱤᱠ ᱠᱟᱢᱠᱟᱡᱽ ᱟᱨ ᱜᱟᱯᱟᱞᱢᱟᱨᱟᱣ ᱦᱩᱭᱩᱜᱚᱜ ᱠᱟᱱᱟ᱾ ᱵᱤᱡᱮᱯᱤ ᱫᱚ ᱛᱮᱦᱮᱧ ᱞᱳᱠᱥᱚᱵᱷᱟ ᱨᱮᱱ ᱥᱚᱦᱮᱫ ᱠᱚ ᱥᱚᱵᱷᱟ ᱨᱮ ᱥᱮᱴᱮᱨ ᱠᱷᱟᱹᱛᱤᱨ ᱦᱩᱭᱤᱯ ᱮ ᱡᱟᱹᱨᱤ ᱟᱠᱟᱫᱼᱟ᱾ ᱠᱮᱱᱫᱨᱤᱭᱚ ᱵᱟᱡᱮᱴ ᱨᱮ ᱡᱩᱫᱟᱹ ᱡᱩᱫᱟᱹ ᱢᱚᱱᱛᱨᱚᱠᱟᱜ ᱦᱮᱸ ᱥᱟᱭ ᱫᱟᱹᱵᱤ ᱤᱫᱤ ᱠᱟᱛᱮ ᱛᱮᱦᱮᱧ ᱥᱚᱵᱷᱟ ᱨᱮ ᱜᱤᱞᱳᱴᱤᱱ ᱦᱩᱭᱩᱜ ᱠᱟᱛᱷᱟ ᱦᱮᱱᱟᱜᱼᱟ᱾ ᱚᱱᱟ ᱠᱟᱨᱚᱱ ᱫᱟᱨᱟᱭ ᱛᱮᱜᱮ ᱱᱚᱣᱟ ᱦᱩᱠᱩᱢ ᱱᱟᱢᱟ ᱫᱚ ᱢᱮᱱᱛᱮ ᱫᱚᱞᱟᱜ ᱰᱚᱜᱚᱨ ᱨᱮ ᱵᱟᱰᱟᱭ ᱟᱠᱟᱱᱟ᱾ ᱞᱚᱱᱰᱚᱱ ᱨᱮ ᱦᱮᱱᱟᱜ ᱦᱤᱛᱷᱨᱳ ᱩᱰᱟᱹᱱ ᱜᱷᱟᱹᱴᱤ ᱨᱮᱭᱟᱜ ᱯᱟᱣᱟᱨ ᱥᱟᱵ ᱥᱴᱮᱥᱚᱱ ᱨᱮ ᱵᱷᱚᱭᱚᱝᱠᱟᱨ ᱥᱮᱸᱜᱮᱞ ᱧᱩᱲᱤ ᱠᱟᱨᱚᱱ ᱛᱮ ᱫᱟᱨᱟᱭ ᱠᱟᱱ 24 ᱜᱷᱚᱱᱴᱟ ᱞᱟᱹᱜᱤᱫ ᱩᱰᱟᱹᱱ ᱜᱷᱟᱹᱴᱤ ᱨᱮᱭᱟᱜ ᱡᱷᱚᱛᱚᱢ ᱯᱚᱨᱤᱥᱮᱵᱟ ᱵᱚᱱᱫᱚ ᱩᱛᱟᱹᱨ ᱟᱠᱟᱱᱟ᱾ ᱱᱚᱛᱮ ᱥᱮᱸᱜᱮᱞ ᱧᱩᱲᱤ ᱫᱟᱨᱟᱭ ᱛᱮ ᱞᱚᱱᱰᱚᱱ ᱨᱮᱭᱟᱜ ᱦᱤᱛᱷᱨᱳ ᱩᱰᱟᱹᱱ ᱜᱷᱟᱹᱴᱤ ᱨᱮ ᱩᱰᱟᱹᱱ ᱟᱬᱜᱚ ᱨᱟᱠᱟᱵ ᱵᱚᱱᱫᱚ ᱦᱮᱱᱟᱜ ᱠᱷᱟᱹᱛᱤᱨ ᱱᱚᱣᱟ ᱯᱚᱱᱚᱛ ᱨᱮᱱ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱞᱚᱱᱰᱚᱱ ᱥᱟᱸᱜᱷᱟᱨ ᱤᱫᱤ ᱠᱟᱛᱮ ᱦᱤᱫᱤᱡ ᱛᱮᱭᱟᱨ ᱟᱠᱟᱱᱟ᱾ ᱜᱟᱯᱟ ᱜᱮ ᱟᱡᱟᱜ ᱮᱭᱟᱭ ᱢᱟᱦᱟ ᱨᱮᱭᱟᱜ ᱞᱚᱱᱰᱚᱱ ᱥᱟᱸᱜᱷᱟᱨ ᱥᱮᱱᱚᱜ ᱠᱟᱛᱷᱟ ᱛᱟᱦᱮᱸ ᱠᱟᱱᱟ᱾ ᱞᱳᱠᱥᱚᱵᱷᱟ ᱟᱨ ᱵᱤᱫᱷᱟᱱᱥᱚᱵᱷᱟ ᱨᱮᱭᱟᱜ ᱴᱷᱟᱶ ᱟᱹᱨᱩ ᱯᱷᱮᱨᱟᱣ ᱤᱫᱤ ᱠᱟᱛᱮᱱᱟᱜ ᱯᱳᱭᱞᱳ ᱫᱩᱯᱲᱩᱵ ᱜᱟᱯᱟ ᱪᱮᱱᱱᱟᱭ ᱨᱮ ᱦᱩᱭᱩᱜᱼᱟ᱾ ᱰᱤᱮᱢᱠᱮ ᱱᱮᱛᱟ ᱟᱨ ᱢᱩᱠᱷᱤᱭᱟᱹ ᱢᱚᱱᱛᱨᱤ ᱮᱢ ᱠᱮ ᱥᱴᱟᱞᱤᱱᱟᱜ ᱯᱟᱛᱟᱨ ᱥᱮᱫ ᱛᱮ ᱱᱚᱣᱟ ᱧᱩᱢᱟᱱᱟᱜ ᱫᱩᱯᱲᱩᱵ ᱨᱮ ᱚᱱᱫᱷᱨᱚ ᱯᱨᱚᱫᱮᱥ, ᱠᱮᱨᱟᱞᱟ, ᱠᱚᱨᱱᱟᱴᱚᱠ, ᱛᱮᱞᱮᱝᱜᱟᱱᱟ, ᱩᱲᱤᱥᱥᱟ ᱥᱟᱶᱛᱮ ᱯᱚᱪᱷᱤᱢ ᱵᱟᱝᱞᱟ ᱨᱮᱱ ᱡᱩᱫᱟᱹ ᱡᱩᱫᱟᱹ ᱨᱟᱡᱽᱟᱹᱨᱤ ᱫᱚᱞ ᱨᱮᱱ ᱞᱤᱰᱟᱨ ᱟᱨ ᱢᱟᱨᱛᱮ ᱠᱚᱦᱚᱸ ᱥᱮᱴᱮᱨ ᱠᱚ ᱛᱟᱦᱮᱱᱟ᱾ ᱱᱤᱭᱟᱹ ᱫᱷᱟᱣᱟᱜ ᱯᱳᱭᱞᱳ ᱫᱩᱯᱲᱩᱵ ᱨᱮ ᱡᱩᱠᱛᱚᱨᱟᱥᱴᱨᱤᱭᱚ ᱯᱚᱨᱤᱠᱟᱴᱷᱟᱢ ᱥᱟᱶᱛᱮ ᱴᱷᱟᱶ ᱟᱹᱨᱩ ᱯᱷᱮᱨᱟᱣ ᱱᱤᱭᱟᱹ ᱡᱩᱫᱟᱹ ᱡᱩᱫᱟᱹ ᱧᱩᱢᱟᱱᱟᱜ ᱯᱟᱦᱴᱟ ᱤᱫᱤ ᱠᱟᱛᱮ ᱦᱚᱸ ᱜᱟᱯᱟᱞᱢᱟᱨᱟᱣ ᱦᱩᱭᱩᱜᱚᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱚᱸᱜᱮ ᱪᱟᱸᱫᱚ ᱫᱟᱨᱟᱠᱟᱱ 30 ᱢᱟᱨᱪ ᱪᱟᱸᱫᱚᱠᱤᱭᱟᱹ ᱵᱮᱛᱟᱨ ᱟᱠᱷᱲᱟ ᱢᱚᱱ ᱠᱤ ᱵᱟᱛ ᱨᱮᱭᱟᱜ 120 ᱟᱱᱟᱜ ᱯᱚᱨᱵᱚ ᱨᱮ ᱫᱮᱥ ᱵᱤᱫᱮᱥ ᱨᱮᱱ ᱢᱟᱱᱣᱟ ᱠᱚ ᱥᱟᱶ ᱟᱡᱟᱜ ᱪᱤᱱᱛᱟᱹ ᱵᱷᱟᱵᱽᱱᱟ ᱦᱟᱹᱴᱤᱧ ᱡᱚᱝᱟ᱾ ᱱᱚᱣᱟ ᱟᱠᱷᱲᱟ ᱨᱮᱭᱟᱜ ᱥᱟᱛᱟᱢ ᱠᱚ ᱤᱫᱤ ᱠᱟᱛᱮ ᱱᱮ ᱦᱚᱲ ᱠᱚᱫᱚ ᱛᱚᱸᱜᱮ ᱪᱟᱸᱫᱚ ᱫᱟᱨᱟᱠᱟᱱ 28 ᱢᱟᱹᱦᱤᱛ ᱵᱷᱤᱛᱨᱤ ᱨᱮ ᱴᱳᱞ ᱯᱷᱨᱤ ᱱᱚᱢᱵᱚᱨ 1800117800 ᱨᱮ ᱰᱟᱭᱟᱞ ᱠᱟᱛᱮ ᱟᱠᱚᱣᱟᱜ ᱢᱚᱛᱟᱢᱚᱛ ᱠᱚ ᱠᱳᱞ ᱫᱟᱲᱮᱭᱟᱜᱼᱟ᱾ ᱱᱚᱨᱮᱱᱫᱨᱚ ᱢᱳᱫᱤ ᱮᱯ ᱥᱮ ᱢᱟᱭ ᱜᱚᱵᱷ ᱳᱯᱮᱱ ᱯᱷᱳᱨᱟᱢ ᱨᱮᱦᱚᱸ ᱱᱚᱣᱟ ᱢᱚᱛᱟᱢᱚᱛ ᱠᱳᱞ ᱜᱟᱱᱚᱜᱼᱟ᱾ ᱛᱮᱦᱮᱧ ᱫᱚ ᱫᱮᱥ ᱫᱤᱥᱚᱢ ᱩᱨᱱᱤ ᱢᱟᱦᱟ᱾ ᱩᱨᱱᱤ ᱵᱟᱧᱪᱟᱣ, ᱞᱟᱭᱚᱝ ᱥᱮ ᱯᱚᱨᱤᱵᱮᱥ ᱡᱤᱭᱟᱹᱲ, ᱡᱤᱵᱽ ᱡᱤᱭᱟᱹᱞᱤ ᱨᱟᱠᱷᱟ ᱫᱚᱦᱚ ᱟᱨ ᱦᱚᱭ ᱦᱤᱸᱥᱤᱫ ᱥᱟᱹᱵᱤᱠ ᱫᱚᱦᱚᱭ ᱫᱤᱥᱟᱹ ᱪᱮᱸᱜᱷᱟᱣᱱᱟ ᱵᱟᱲᱦᱟᱣ ᱠᱷᱟᱹᱛᱤᱨ ᱜᱮ ᱫᱮᱥ ᱢᱟᱦᱟᱞ ᱥᱮ ᱨᱟᱥᱴᱨᱚ ᱥᱚᱝᱜᱷᱚ ᱥᱟᱫᱷᱟᱨᱚᱱ ᱥᱚᱵᱷᱟ ᱫᱚ 21 ᱢᱟᱨᱪ ᱩᱨᱱᱤ ᱢᱟᱦᱟ ᱞᱮᱠᱟᱛᱮ ᱢᱟᱱᱟᱣ ᱮ ᱪᱷᱟᱹᱴᱭᱟᱹᱨ ᱟᱠᱟᱫᱼᱟ᱾ ᱱᱚᱣᱟ ᱥᱮᱨᱢᱟ ᱨᱮᱭᱟᱜ ᱢᱩᱲ ᱵᱷᱟᱵᱽᱱᱟ ᱫᱚ ᱩᱨᱱᱤ ᱟᱨ ᱡᱚᱢ ᱧᱩ᱾ ᱱᱚᱛᱮ ᱠᱮᱱᱫᱨᱤᱭᱚ ᱥᱚᱨᱠᱟᱨᱟᱜ ᱢᱤᱫ ᱨᱤᱯᱳᱨᱴ ᱨᱮ ᱵᱟᱲᱟᱭ ᱟᱠᱟᱱᱟ, ᱯᱟᱨᱚᱢᱮᱱ 4 ᱥᱮᱨᱢᱟ ᱨᱮ ᱯᱚᱪᱷᱤᱢ ᱵᱟᱝᱞᱟ ᱨᱮᱭᱟᱜ 10 ᱜᱚᱴᱟᱝ ᱡᱮᱞᱟ ᱨᱮ ᱩᱨᱱᱤ ᱮᱞᱟᱠᱷᱟ ᱠᱚᱢ ᱟᱠᱟᱱᱟ᱾ ᱛᱚᱵᱮ 13 ᱜᱚᱴᱟᱝ ᱡᱮᱞᱟ ᱨᱮᱫᱚ ᱩᱨᱱᱤ ᱮᱞᱟᱠᱷᱟ ᱱᱟᱥᱮ ᱵᱟᱲᱦᱟᱣ ᱟᱠᱟᱱ ᱨᱮᱦᱚᱸ, ᱯᱩᱨᱟᱹ ᱞᱮᱠᱟᱛᱮ ᱩᱨᱱᱤ ᱮᱞᱟᱠᱷᱟ ᱫᱚ ᱠᱚᱢ ᱟᱠᱟᱱᱟ ᱢᱮᱱᱛᱮ ᱜᱮ ᱨᱤᱯᱳᱨᱴ ᱨᱮ ᱢᱮᱱ ᱟᱠᱟᱱᱟ᱾ ᱢᱟᱨᱠᱤᱱ ᱫᱤᱥᱚᱢ ᱜᱚᱢᱠᱮ ᱰᱳᱱᱟᱞᱰ ᱴᱨᱟᱢᱯ ᱮ ᱢᱮᱱ ᱟᱠᱟᱫᱼᱟ, ᱵᱷᱟᱨᱚᱛ ᱫᱚ ᱧᱩᱢ ᱜᱟᱱᱚᱜ ᱦᱟᱨᱛᱮ ᱴᱟᱨᱤᱯᱷ ᱥᱮ ᱥᱩᱞᱠᱚᱭ ᱠᱚᱢᱟ ᱢᱮᱱᱛᱮ ᱟᱡᱟᱜ ᱟᱸᱥ᱾ ᱢᱤᱫ ᱠᱷᱚᱵᱚᱨ ᱪᱮᱱᱮᱞ ᱥᱟᱶ ᱠᱩᱯᱩᱞᱤ ᱨᱚᱯᱚᱲ ᱚᱠᱛᱮ ᱴᱨᱟᱢᱯ ᱮ ᱢᱮᱱ ᱟᱠᱟᱫᱼᱟ, ᱟᱢᱮᱨᱤᱠᱟ ᱥᱟᱶ ᱵᱷᱟᱨᱚᱛᱟᱜ ᱥᱤᱵᱤᱞ ᱥᱟᱹᱜᱟᱹᱭ ᱦᱮᱱᱟᱜᱼᱟ᱾ ᱛᱚᱵᱮ ᱵᱟᱨ ᱫᱤᱥᱚᱢ ᱢᱩᱫᱽᱨᱮ ᱴᱟᱨᱤᱯᱷ ᱥᱮ ᱥᱩᱞᱠᱚ ᱪᱟᱹᱞᱩ ᱤᱫᱤ ᱠᱟᱛᱮ ᱟᱡᱟᱜ ᱯᱟᱱᱛᱷᱟ ᱫᱚ ᱫᱟᱨᱟᱠᱟᱱ ᱮᱯᱨᱤᱞ ᱪᱟᱸᱫᱚ 2 ᱢᱟᱹᱦᱤᱛ ᱠᱷᱚᱱ ᱜᱮ ᱠᱟᱹᱢᱤ ᱨᱮ ᱡᱚᱣᱟᱣᱼᱟ᱾ 18 ᱟᱱᱟᱜ Indian Premier League T20 cricket IPL ᱜᱟᱯᱟ ᱠᱷᱚᱱ ᱮᱦᱚᱵᱚᱜ ᱠᱟᱱᱟ᱾ ᱠᱳᱞᱠᱟᱛᱟ ᱨᱮᱭᱟᱜ ᱤᱰᱮᱱ ᱜᱟᱨᱰᱮᱱᱥ ᱨᱮ ᱯᱳᱭᱞᱳ ᱢᱮᱪ ᱨᱮ ᱯᱟᱨᱚᱢᱮᱱ ᱫᱷᱟᱣ ᱨᱮᱱ ᱪᱟᱢᱯᱤᱭᱟᱱ ᱠᱳᱞᱠᱟᱛᱟ ᱱᱟᱭᱤᱴ ᱨᱟᱭᱰᱟᱨᱥ ᱫᱚ ᱨᱚᱭᱮᱞ ᱪᱮᱞᱮᱧᱡᱟᱨᱥ ᱵᱮᱝᱜᱟᱞᱩᱨᱩ ᱥᱟᱶ ᱮ ᱥᱟᱢᱟᱝ ᱫᱟᱯᱨᱟᱢᱚᱜᱼᱟ᱾ ᱠᱷᱮᱞᱳᱰ ᱫᱚ ᱮᱦᱚᱵᱚᱜᱼᱟ ᱜᱟᱯᱟ ᱥᱤᱸᱜᱟᱹᱲ 7 ᱴᱟᱲᱟᱝ 30 ᱴᱤᱲᱤᱡ ᱠᱷᱚᱱ᱾ ᱟᱞᱤᱯᱩᱨ ᱦᱚᱭ ᱦᱤᱸᱥᱤᱫ ᱫᱚᱯᱛᱚᱨ ᱫᱚ ᱦᱚᱭ ᱨᱮ ᱫᱟᱜ ᱵᱷᱟᱵᱽ ᱵᱟᱲᱦᱟᱣ ᱟᱨ ᱫᱟᱜ ᱡᱟᱹᱲᱤ ᱞᱮᱠᱟᱱ ᱯᱚᱨᱤᱥᱛᱷᱤᱛᱤ ᱛᱮᱭᱟᱨ ᱟᱠᱟᱱ ᱛᱮ ᱯᱚᱱᱚᱛ ᱨᱮᱭᱟᱜ ᱡᱷᱚᱛᱚᱢ ᱡᱮᱞᱟ ᱨᱮᱜᱮ ᱦᱚᱭ ᱵᱷᱟᱱᱰᱳ ᱥᱟᱶᱛᱮ ᱡᱷᱚᱢᱚᱨ ᱡᱟᱹᱲᱤ ᱨᱮᱱᱟᱜ ᱟᱜᱟᱢ ᱟᱵᱷᱟᱥ ᱮ ᱮᱢ ᱟᱠᱟᱫᱼᱟ᱾ ᱱᱚᱛᱮ ᱥᱟᱹᱢᱩᱫ ᱡᱟᱯᱟᱜ ᱮᱞᱟᱠᱟ ᱨᱮ ᱦᱟᱫᱟᱨ ᱦᱚᱭ ᱫᱟᱨᱟᱭ ᱛᱮ ᱥᱟᱹᱢᱩᱫ ᱫᱟᱜ ᱟᱹᱰᱤ ᱡᱳᱨ ᱪᱟᱹᱯᱞᱟᱹᱣᱜᱼᱟ᱾ ᱚᱱᱟ ᱠᱟᱨᱚᱱ ᱛᱮ ᱦᱟᱹᱠᱩ ᱡᱤᱵᱤᱭᱟᱹ ᱠᱚ ᱦᱟᱹᱠᱩ ᱥᱟᱵ ᱥᱮᱱᱚᱜ ᱢᱟᱱᱟ ᱟᱠᱟᱫ ᱠᱚᱣᱟ᱾ ᱵᱟᱸᱠᱩᱲᱟ ᱡᱮᱞᱟ ᱨᱮᱫᱚ ᱮᱱᱟᱝ ᱥᱮᱛᱟᱜ ᱠᱷᱚᱱ ᱜᱮ ᱥᱮᱨᱢᱟ ᱨᱮ ᱨᱟᱦᱞᱟ ᱨᱤᱢᱤᱞ ᱩᱰᱩᱢᱟᱞᱟᱜ ᱠᱟᱱᱟ ᱟᱨ ᱵᱮᱲᱟ ᱵᱟᱲᱦᱟᱣ ᱥᱟᱶ ᱥᱟᱶᱛᱮ ᱦᱩᱰᱩᱨ ᱵᱤᱡᱽᱞᱤ ᱥᱟᱶᱛᱮ ᱢᱟᱹᱡᱷᱟᱹᱨᱤ ᱧᱚᱜ ᱫᱟᱜ ᱡᱟᱹᱲᱤ ᱦᱚᱸ ᱦᱩᱭᱩᱜᱚᱜ ᱠᱟᱱᱟ᱾ ᱚᱱᱛᱮ ᱦᱚᱭ ᱵᱷᱟᱱᱰᱚ ᱥᱟᱶᱛᱮ ᱡᱷᱚᱢᱚᱨ ᱡᱟᱹᱲᱤ ᱨᱮᱭᱟᱜ ᱟᱜᱟᱢ ᱟᱵᱷᱟᱥ ᱢᱩᱫᱽ ᱨᱮᱜᱮ ᱮᱞᱟᱝ ᱡᱚᱠᱷᱟ ᱫᱚ ᱱᱟᱥᱮ ᱠᱚᱢ ᱟᱠᱟᱱᱟ᱾ ᱠᱳᱞᱠᱟᱛᱟ ᱨᱮ ᱛᱮᱦᱮᱧ ᱡᱚᱛᱚᱢ ᱠᱷᱚᱱ ᱠᱚᱢ ᱮᱞᱟᱝ ᱡᱚᱠᱷᱟ 23.6 ᱰᱤᱜᱽᱨᱤ ᱥᱮᱞᱥᱤᱭᱟᱥ ᱨᱮᱠᱚᱨᱰ ᱟᱠᱟᱱᱟ, ᱡᱟᱦᱟᱸ ᱫᱚ ᱥᱟᱹᱵᱤᱠ ᱜᱮ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱥᱟᱱᱛᱟᱲᱤ ᱥᱟᱶᱦᱮᱫ ᱨᱮᱱᱟᱜ ᱫᱷᱟᱨᱟ ᱫᱷᱚᱨᱚᱱ, ᱱᱚᱣᱟ ᱥᱟᱛᱟᱢ ᱵᱟᱵᱚᱫ ᱛᱮ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱱᱚᱣᱟ ᱜᱟᱞᱢᱟᱨᱟᱣ ᱨᱮᱠᱚ ᱥᱮᱞᱮᱫ ᱟᱠᱟᱱᱟ ᱞᱟᱞᱪᱟᱸᱫᱽ ᱥᱚᱨᱮᱱ, ᱢᱟᱞᱚᱛᱤ ᱦᱮᱢᱵᱽᱨᱚᱢ ᱟᱨ ᱥᱩᱛᱚᱞᱟᱞ ᱥᱚᱨᱮᱱ᱾ ᱥᱟᱱᱛᱟᱲᱤ ᱥᱟᱶᱦᱮᱫ ᱨᱮᱱᱟᱜ ᱫᱷᱟᱨᱟ ᱫᱷᱚᱨᱚᱱ, ᱱᱤᱭᱟᱹ ᱵᱟᱵᱚᱫ ᱛᱮ ᱜᱟᱞᱢᱟᱨᱟᱣ ᱞᱟᱹᱜᱤᱫ ᱛᱮ ᱛᱮᱦᱮᱧ ᱫᱚᱥᱟᱨ ᱦᱟᱹᱴᱤᱧ ᱨᱮᱦᱚᱸ ᱥᱮᱴᱮᱨ ᱢᱮᱱᱟᱜ ᱠᱤᱱᱟ ᱩᱱᱠᱤᱱ ᱢᱟᱹᱱᱟᱱ ᱯᱮᱲᱟ ᱠᱤᱱ ᱜᱮ᱾ ᱢᱤᱫ ᱦᱚᱲ ᱫᱚ ᱢᱟᱱᱚᱛᱤᱭᱟᱹ ᱢᱟᱞᱚᱛᱤ ᱦᱮᱢᱵᱽᱨᱚᱢ ᱟᱨ ᱢᱤᱫ ᱦᱚᱲ ᱫᱚ ᱢᱟᱱᱚᱛᱟᱱ ᱞᱟᱞᱪᱟᱸᱫᱽ ᱥᱚᱨᱮᱱ᱾ ᱵᱟᱱᱟ ᱦᱚᱲ ᱜᱮ ᱧᱩᱢ ᱩᱨᱩᱢ ᱚᱱᱚᱞᱤᱭᱟᱹ ᱠᱟᱱᱟ ᱠᱤᱱ᱾ ᱞᱟᱞᱪᱟᱸᱫᱽ ᱥᱚᱨᱮᱱ ᱫᱚ ᱥᱟᱦᱤᱛᱛᱚ ᱮᱠᱟᱰᱮᱢᱤ ᱯᱟᱦᱴᱟ ᱥᱮᱫ ᱠᱷᱚᱱᱟᱜ ᱭᱩᱵᱟ ᱥᱤᱨᱯᱟᱹᱭ ᱦᱟᱢᱮᱴ ᱟᱠᱟᱫᱼᱟ᱾ ᱚᱱᱠᱟᱜᱮ ᱢᱟᱞᱚᱛᱤ ᱦᱮᱢᱵᱽᱨᱚᱢ ᱦᱚᱸ ᱡᱟᱣᱜᱮ ᱥᱟᱶᱦᱮᱫ ᱪᱟᱨᱪᱟ ᱥᱟᱞᱟᱜ ᱡᱚᱯᱲᱟᱣ ᱢᱮᱱᱟᱜ ᱟᱠᱟᱫᱮᱭᱟ᱾ ᱠᱟᱹᱢᱤ ᱠᱟᱱᱟᱭ ᱵᱟᱨᱰᱚᱦᱤ ᱯᱟᱛᱷᱟᱢ ᱨᱮᱱ ᱥᱟᱥᱟᱯᱲᱟᱣᱤᱡ ᱞᱮᱠᱟᱛᱮ᱾ ᱢᱟ ᱟᱵᱮᱱ ᱵᱟᱱᱟ ᱦᱚᱲ ᱜᱮ ᱱᱤᱭᱟᱹ ᱫᱚᱥᱟᱨ ᱦᱤᱸᱥ ᱨᱮᱦᱚᱸ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱢᱟᱲᱟᱝᱟᱜ ᱦᱟᱹᱴᱤᱧ ᱨᱮ ᱥᱟᱱᱛᱟᱲᱤ ᱥᱟᱶᱦᱮᱫ ᱨᱮᱱᱟᱜ ᱮᱛᱚᱦᱚᱵ ᱠᱷᱚᱱ ᱵᱟᱹᱭ ᱵᱟᱹᱭ ᱛᱮ ᱪᱮᱫ ᱞᱮᱠᱟ ᱫᱷᱟᱨᱟ ᱫᱷᱚᱨᱚᱱ ᱠᱚ ᱵᱚᱫᱚᱞ ᱦᱮᱡ ᱮᱱᱟ, ᱡᱚᱛᱚ ᱦᱚᱲ ᱛᱮᱵᱚᱱ ᱜᱟᱞᱢᱟᱨᱟᱣ ᱠᱟᱱᱟ ᱱᱤᱭᱟᱹ ᱵᱟᱵᱚᱫ ᱛᱮ᱾ ᱱᱤᱛᱚᱜ ᱫᱚ ᱛᱮᱦᱮᱧᱟᱜ ᱱᱤᱭᱟᱹ ᱦᱟᱹᱴᱤᱧ ᱨᱮ ᱮᱛᱚᱦᱚᱵ ᱨᱮ ᱞᱟᱞᱪᱟᱸᱫᱽ, ᱟᱢ ᱱᱚᱣᱟ ᱞᱟᱹᱭ ᱛᱟᱵᱚᱱ ᱢᱮ ᱡᱮ ᱟᱵᱚᱨᱮᱱ ᱚᱱᱚᱞᱤᱭᱟᱹ ᱠᱚ, ᱥᱟᱱᱛᱟᱲᱤ ᱥᱟᱶᱦᱮᱫ ᱨᱮᱱ ᱚᱱᱚᱞᱤᱭᱟᱹ ᱠᱚ ᱟᱠᱚᱣᱟᱜ ᱱᱤᱡᱮᱨᱟᱜ ᱡᱟᱦᱟᱱᱟᱜ ᱫᱷᱟᱨᱟ ᱠᱚ ᱵᱮᱱᱟᱣ ᱡᱚᱝ ᱫᱟᱲᱮᱭᱟᱜ ᱠᱟᱱᱟ ᱥᱮ ᱵᱟᱝᱟ? ᱱᱟᱣᱟ ᱫᱷᱟᱨᱟ, ᱤᱭᱩᱱᱤᱠ ᱫᱷᱟᱨᱟ, ᱱᱤᱭᱟᱹ ᱠᱚ ᱵᱮᱱᱟᱣ ᱫᱟᱲᱮᱭᱟᱜ ᱠᱟᱱᱟ ᱥᱮ ᱵᱟᱝᱟ? ᱫᱷᱟᱨᱟ ᱤᱫᱤ ᱠᱟᱛᱮ ᱞᱟᱹᱭ ᱢᱟᱱᱮ ᱱᱚᱰᱮ ᱫᱚ ᱵᱟᱨᱭᱟ ᱡᱤᱱᱤᱥ ᱦᱮᱡ ᱫᱟᱲᱮᱭᱟᱜᱼᱟ᱾ ᱢᱤᱫᱴᱟᱝ ᱦᱩᱭᱩᱜ ᱠᱟᱱᱟ ᱯᱨᱚᱠᱟᱥ ᱵᱷᱚᱝᱜᱤ, ᱟᱡᱟᱜ ᱡᱟᱦᱟᱸᱭ ᱵᱷᱟᱵᱽᱱᱟᱭᱮᱫᱟ ᱚᱱᱟ ᱟᱡ ᱚᱠᱟ ᱞᱮᱠᱟ ᱵᱷᱟᱵᱛᱮ ᱯᱨᱚᱠᱟᱥ ᱮᱫᱟᱭ᱾ ᱡᱮᱢᱚᱱ ᱡᱟᱦᱟᱸ ᱯᱨᱚᱠᱟᱥ ᱵᱷᱚᱝᱜᱤ ᱨᱮᱫᱚ ᱞᱟᱹᱭ ᱜᱟᱱᱚᱜᱼᱟ ᱥᱚᱱᱮᱴ ᱢᱮᱱᱟᱜᱼᱟ, ᱦᱮᱸ ᱥᱮ? ᱡᱮᱢᱚᱱ ᱥᱚᱱᱮᱴ ᱦᱚᱸ ᱢᱤᱫ ᱥᱚᱢᱚᱭ ᱯᱮᱛᱨᱟᱠᱟᱜ ᱥᱚᱱᱮᱴ, ᱥᱮᱠᱥᱯᱤᱭᱟᱨᱟᱜ ᱥᱚᱱᱮᱴ, ᱱᱚᱣᱟ ᱤᱫᱤ ᱠᱟᱛᱮ ᱱᱚᱝᱠᱟ ᱠᱟᱛᱮ ᱟᱨᱚ ᱟᱹᱰᱤ ᱦᱚᱲ ᱠᱚ ᱚᱞ ᱟᱠᱟᱫᱟ᱾ ᱩᱱᱠᱤᱱ ᱢᱟᱠᱤᱱ ᱚᱞ ᱟᱠᱟᱫ ᱜᱮ, ᱯᱞᱟᱥ ᱚᱱᱟ ᱥᱟᱶ ᱥᱟᱶᱛᱮ ᱟᱭᱢᱟ ᱚᱱᱚᱬᱦᱤᱭᱟᱹ ᱠᱚᱦᱚᱸ ᱱᱚᱝᱠᱟ ᱚᱱᱟ ᱫᱷᱟᱨᱟ ᱠᱚ ᱯᱷᱚᱞᱳ ᱟᱠᱟᱫᱟ᱾ ᱟᱵᱚ ᱱᱚᱰᱮ ᱵᱟᱝᱞᱟ ᱨᱮ ᱡᱟᱦᱟᱸ ᱢᱚᱫᱷᱩᱥᱩᱫᱚᱱ ᱠᱟᱵᱵᱚ ᱠᱚᱭ ᱚᱞ ᱟᱠᱟᱫᱟ, ᱩᱱᱤ ᱢᱤᱫᱴᱟᱝ ᱱᱤᱡᱚᱥᱥᱚ ᱪᱚᱛᱩᱨᱫᱚᱥᱯᱚᱫᱤ ᱠᱚᱵᱤᱛᱟ ᱵᱟ ᱩᱱᱤᱭᱟᱜ ᱡᱟᱦᱟᱸ ᱢᱤᱫᱴᱟᱝ ᱫᱷᱟᱨᱟ᱾ ᱛᱚ ᱱᱚᱝᱠᱟᱛᱮ ᱟᱵᱚ ᱚᱱᱠᱟ ᱡᱩᱫᱤ ᱫᱷᱟᱨᱟ ᱵᱚ ᱞᱟᱹᱭᱟ, ᱟᱵᱚ ᱥᱟᱱᱛᱟᱲᱤ ᱚᱱᱚᱬᱦᱤᱭᱟᱹ ᱠᱚᱦᱚᱸ ᱡᱮᱢᱚᱱ ᱢᱤᱫ ᱵᱟᱨ ᱠᱤᱪᱷᱩ ᱵᱤᱫᱮᱥᱤ ᱠᱚᱵᱤᱛᱟ ᱨᱮᱱᱟᱜ ᱡᱟᱦᱟᱸ ᱫᱷᱟᱨᱟ, ᱡᱮᱢᱚᱱ ᱞᱤᱢᱮᱨᱤᱠ ᱫᱷᱟᱨᱟ, ᱦᱮᱸ ᱥᱮ? ᱞᱤᱢᱮᱨᱤᱠ ᱫᱷᱟᱨᱟᱛᱮ ᱢᱤᱫ ᱵᱟᱨ ᱪᱚᱨᱪᱟ ᱧᱮᱞᱚᱜ ᱠᱟᱱᱟ, ᱧᱩᱢ ᱜᱟᱱᱚᱜ ᱞᱮᱠᱟᱱ ᱪᱚᱨᱪᱟ ᱫᱚ ᱵᱟᱝ ᱨᱮᱦᱚᱸ ᱪᱚᱨᱪᱟ ᱧᱮᱞᱚᱜ ᱠᱟᱱᱟ᱾ ᱛᱟᱨᱯᱚᱨᱮ ᱦᱟᱭᱠᱩ ᱡᱮᱢᱚᱱ, ᱡᱟᱯᱟᱱ ᱨᱮᱱᱟᱜ ᱢᱤᱫᱴᱟᱝ ᱠᱚᱵᱤᱛᱟ ᱨᱮᱱᱟᱜ ᱫᱷᱟᱨᱟ, ᱚᱱᱠᱟ ᱠᱟᱛᱮ ᱦᱚᱸ ᱟᱹᱰᱤ ᱟᱵᱚᱨᱮᱱ ᱚᱱᱚᱞᱤᱭᱟᱹ ᱚᱱᱚᱲᱦᱤᱭᱟᱹ ᱠᱚ ᱟᱠᱚᱣᱟᱜ ᱵᱷᱟᱵᱽ ᱠᱚ ᱯᱨᱚᱠᱟᱥ ᱮᱫᱟ᱾ ᱱᱚᱣᱟ ᱦᱩᱭᱩᱜ ᱠᱟᱱᱟ ᱯᱨᱚᱠᱟᱥ ᱨᱮᱱᱟᱜ ᱫᱷᱟᱨᱟ ᱡᱟᱦᱟᱸᱧ ᱞᱟᱹᱭ ᱠᱮᱫᱟ᱾ ᱟᱨ ᱢᱤᱫᱴᱟᱝ ᱫᱷᱟᱨᱟ ᱫᱚ ᱦᱩᱭᱩᱜ ᱠᱟᱱᱟ ᱡᱮ ᱩᱱᱠᱩᱣᱟᱜ ᱵᱷᱟᱵᱽᱱᱟ ᱨᱮᱱᱟᱜ ᱫᱷᱟᱨᱟ, ᱩᱱᱠᱩᱣᱟᱜ ᱵᱷᱟᱵᱽᱱᱟ ᱨᱮ ᱪᱮᱫ ᱦᱤᱡᱩᱜ ᱠᱟᱱᱟ, ᱥᱮ ᱞᱤᱢᱮᱨᱤᱠ ᱮ ᱚᱞ ᱦᱚᱪᱚᱣᱟᱱ, ᱦᱟᱭᱠᱩᱭ ᱚᱞ ᱦᱚᱪᱚᱣᱟᱱ, ᱥᱮ ᱪᱚᱛᱩᱨᱫᱚᱥᱯᱚᱫᱤ ᱠᱚᱵᱤᱛᱟᱭ ᱚᱞ ᱦᱚᱪᱚᱣᱟᱱ, ᱩᱱᱠᱩᱣᱟᱜ ᱢᱟᱱᱮ ᱪᱤᱱᱛᱟᱹ ᱵᱷᱟᱵᱽᱱᱟ ᱨᱮᱱᱟᱜ ᱫᱷᱟᱨᱟ ᱨᱮ ᱠᱳᱱᱳ ᱵᱚᱫᱚᱞ ᱦᱤᱡᱩᱜ ᱠᱟᱱᱟ ᱥᱮ ᱵᱟᱝ, ᱤᱧᱟᱹᱜ ᱵᱚᱠᱛᱚᱵᱵᱚ ᱫᱚ ᱦᱩᱭᱩᱜ ᱠᱟᱱᱟ ᱱᱚᱣᱟ᱾ ᱟᱨ ᱱᱚᱜᱼᱚ ᱱᱟ ᱜᱮ ᱦᱩᱭᱩᱜ ᱠᱟᱱᱟ ᱟᱥᱚᱞ ᱡᱤᱱᱤᱥ ᱫᱚ, ᱱᱚᱜᱼᱚ ᱱᱟ ᱜᱮ ᱟᱵᱚᱣᱟᱜ ᱯᱟᱣᱱᱟ᱾ ᱡᱩᱫᱤ ᱟᱢᱟᱜ ᱢᱟᱱᱮ ᱵᱷᱟᱵᱽᱱᱟ ᱨᱮᱱᱟᱜ ᱫᱷᱟᱨᱟ ᱵᱟᱝ ᱵᱚᱫᱚᱞᱚᱜᱼᱟ, ᱛᱟᱦᱞᱮ ᱟᱢ ᱫᱚ ᱥᱮᱭ ᱮᱠᱤ ᱡᱟᱭᱜᱟ ᱨᱮᱜᱮᱢ ᱛᱟᱦᱮᱱᱟ, ᱮᱠᱤ ᱡᱤᱱᱤᱥ ᱠᱚ ᱟᱛᱮᱢ ᱪᱚᱨᱪᱟᱭᱟ᱾ ᱢᱟᱱᱮ ᱵᱟᱠᱚ ᱞᱟᱹᱭᱟ, ᱢᱟᱱᱮ ᱥᱮᱭ ᱢᱤᱫᱴᱟᱝ ᱠᱟᱛᱷᱟ ᱢᱮᱱᱟᱜᱼᱟ, ᱢᱟᱱᱮ ᱵᱟᱝᱞᱟ ᱛᱮ ᱟᱨᱠᱤ, ᱡᱮ ᱱᱚᱛᱩᱱ ᱵᱳᱛᱚᱞᱮ ᱯᱩᱨᱳᱱᱳ ᱢᱚᱫ ᱟᱨᱠᱤ, ᱚᱱᱮ ᱚᱱᱠᱟᱱ ᱵᱮᱯᱟᱨᱚᱜ ᱠᱟᱱᱟ᱾ ᱛᱚ ᱡᱟᱭᱦᱳᱠ, ᱵᱚᱫᱚᱞ ᱢᱟᱱᱮ ᱵᱷᱟᱵᱽᱱᱟ ᱨᱮᱱᱟᱜ ᱵᱚᱫᱚᱞ, ᱡᱮ ᱦᱮᱸ, ᱚᱱᱟ ᱫᱷᱟᱨᱟ ᱫᱚ ᱟᱹᱰᱤᱴᱟᱜ ᱜᱮ ᱵᱚᱫᱚᱞᱚᱜ ᱠᱟᱱᱟ᱾ ᱡᱟᱦᱟᱸ ᱫᱷᱟᱨᱟ ᱨᱮᱫᱚ ᱦᱤᱡᱩᱜ ᱠᱟᱱᱟ ᱮᱠᱫᱚᱢ ᱢᱟᱱᱮ ᱵᱤᱥᱥᱚ ᱵᱷᱟᱵᱽᱱᱟ ᱦᱚᱸ ᱦᱤᱡᱩᱜ ᱠᱟᱱᱟ, ᱟᱫᱷᱭᱟᱛᱢᱤᱠ ᱵᱷᱟᱵᱽᱱᱟ ᱦᱚᱸ ᱦᱤᱡᱩᱜ ᱠᱟᱱᱟ᱾ ᱢᱤᱫ ᱥᱚᱢᱚᱭ ᱫᱚ ᱟᱫᱷᱭᱟᱛᱢᱤᱠ ᱵᱷᱟᱵᱽᱱᱟ ᱛᱟᱦᱮᱸ ᱠᱟᱱᱟ, ᱟᱵᱚ ᱥᱟᱱᱛᱟᱲ ᱞᱮᱠᱟ ᱠᱟᱛᱮ ᱵᱚ ᱪᱤᱱᱛᱟᱹ ᱵᱷᱟᱵᱽᱱᱟᱭ ᱛᱟᱦᱮᱸᱫ, ᱟᱵᱚ ᱥᱟᱱᱛᱟᱲ ᱨᱮᱱ ᱵᱚᱸᱜᱟ ᱵᱩᱨᱩ᱾ ᱮᱱᱠᱷᱟᱱ ᱟᱢ ᱫᱚᱢ ᱞᱟᱹᱭᱮᱫᱟ ᱡᱮ ᱱᱚᱝᱠᱟᱱᱟᱜ ᱱᱤᱡᱮᱨᱟᱜ ᱫᱷᱟᱨᱟ ᱢᱤᱫᱴᱮᱱ ᱵᱮᱱᱟᱣ ᱨᱮᱱᱟᱜ ᱨᱤᱠᱟᱹ ᱧᱮᱞᱚᱜᱚᱜ ᱠᱟᱱᱟ, ᱱᱚᱣᱟ ᱫᱚ ᱱᱟᱯᱟᱭ ᱠᱟᱛᱷᱟ ᱠᱟᱱᱟ᱾ ᱟᱵᱚ ᱫᱷᱟᱹᱨᱛᱤ ᱥᱟᱶᱦᱮᱫ ᱨᱮᱱᱟᱜ ᱮᱴᱟᱜ ᱮᱴᱟᱜ ᱯᱩᱲᱥᱤ ᱥᱟᱶᱦᱮᱫ ᱨᱮᱱᱟᱜ ᱠᱟᱛᱷᱟ ᱡᱩᱫᱤ ᱵᱚᱱ ᱩᱭᱦᱟᱹᱨᱟ, ᱡᱮᱞᱮᱠᱟ ᱵᱟᱝᱞᱟ ᱥᱟᱶᱦᱮᱫ ᱨᱮᱫᱚ ᱥᱤᱵᱨᱟᱢ ᱪᱚᱠᱨᱚᱵᱚᱨᱛᱤ, ᱛᱟᱨᱟᱯᱚᱫᱚ ᱨᱟᱭ, ᱱᱩᱠᱩᱣᱟᱜ ᱠᱟᱛᱷᱟ ᱩᱭᱦᱟᱹᱨ ᱞᱮᱠᱷᱟᱱ ᱜᱮ ᱢᱤᱫᱴᱮᱱ ᱞᱟᱸᱫᱟ ᱜᱮ ᱩᱥᱟᱹᱨ ᱜᱚᱫᱚᱜᱼᱟ᱾ ᱚᱱᱠᱟᱜᱮ ᱢᱩᱱᱥᱤ ᱯᱨᱮᱢᱪᱟᱸᱫᱽ ᱦᱤᱱᱫᱤ ᱨᱮᱱ, ᱩᱱᱤᱭᱟᱜ ᱠᱟᱛᱷᱟ ᱨᱚᱲ ᱞᱮᱱᱠᱷᱟᱱ ᱜᱮ ᱠᱟᱹᱥᱱᱤ ᱥᱟᱶᱦᱮᱫ ᱨᱮᱱᱟᱜ ᱠᱟᱛᱷᱟ ᱫᱤᱥᱟᱹ ᱜᱚᱫᱚᱜᱼᱟ᱾ ᱚᱱᱠᱟᱜᱮ ᱡᱩᱫᱤ ᱳ ᱦᱮᱱᱨᱤᱭᱟᱜ ᱠᱟᱛᱷᱟ ᱵᱚᱱ ᱞᱟᱹᱭᱟ ᱫᱷᱟᱹᱨᱛᱤ ᱥᱟᱶᱦᱮᱫ ᱨᱮ, ᱮᱱᱠᱷᱟᱱ ᱦᱩᱰᱤᱧ ᱠᱟᱹᱦᱱᱤ᱾ ᱢᱤᱢᱤᱫᱴᱮᱱ ᱦᱚᱲ ᱥᱟᱞᱟᱜ ᱢᱤᱢᱤᱫᱴᱮᱱ ᱥᱟᱶᱦᱮᱫ ᱨᱮᱱᱟᱜ ᱦᱤᱸᱥ ᱡᱚᱲᱟᱣ ᱢᱮᱱᱟᱜᱼᱟ᱾ ᱡᱚᱲᱟᱣ ᱢᱮᱱᱟᱜ ᱟᱠᱟᱫᱟ᱾ ᱢᱮᱛᱟᱜ ᱢᱮ ᱚᱱᱟ ᱫᱚ ᱩᱱᱤᱭᱟᱜ ᱟᱭᱰᱮᱱᱴᱤᱴᱤ ᱦᱚᱸ ᱠᱟᱱᱟ᱾ ᱮᱠᱫᱚᱢ᱾ ᱟᱫᱚ ᱱᱚᱜᱼᱚ ᱱᱚᱝᱠᱟᱱᱟᱜ ᱟᱭᱰᱮᱱᱴᱤᱴᱤ ᱟᱵᱚᱨᱮᱱ ᱚᱱᱚᱞᱤᱭᱟᱹ ᱠᱚ ᱟᱵᱚᱣᱟᱜ ᱥᱟᱶᱦᱮᱫ ᱠᱚ ᱵᱮᱱᱟᱣ ᱫᱟᱲᱮ ᱟᱠᱟᱫᱟ, ᱢᱟᱞᱚᱛᱤ, ᱪᱮᱫ ᱮᱢ ᱞᱟᱹᱭᱟ? ᱦᱮᱸ, ᱥᱮ ᱛᱚ ᱚᱵᱚᱥᱥᱳᱭ᱾ ᱡᱮᱢᱚᱱ ᱟᱵᱚ ᱵᱚᱱ ᱢᱮᱱ ᱫᱟᱲᱮᱭᱟᱜᱼᱟ, ᱥᱟᱨᱚᱫᱟ ᱯᱨᱚᱥᱟᱫᱽ ᱠᱤᱥᱠᱩ ᱢᱮᱱᱮᱛ ᱜᱮ ᱠᱟᱹᱦᱱᱤ, ᱞᱚᱠᱠᱷᱤ ᱱᱟᱨᱟᱭᱚᱱ ᱦᱟᱸᱥᱫᱟ ᱢᱮᱱᱮᱛ ᱠᱟᱹᱦᱱᱤ, ᱥᱩᱪᱤᱛᱨᱟ ᱦᱟᱸᱥᱫᱟ ᱢᱮᱱᱮᱛ ᱱᱟᱨᱤᱵᱟᱫ ᱢᱤᱫᱴᱮᱱ ᱦᱤᱡᱩᱜ ᱠᱟᱱᱟ ᱚᱱᱚᱬᱦᱮ, ᱞᱟᱞᱪᱟᱸᱫ ᱥᱚᱨᱮᱱ ᱢᱮᱱᱟᱭᱟ ᱥᱩᱨ ᱨᱮ, ᱟᱨ ᱱᱩᱭ ᱢᱮᱱᱮᱛ ᱜᱮ ᱫᱩᱞᱟᱹᱲ ᱨᱮᱱᱟᱜ ᱚᱱᱚᱬᱦᱮ᱾ ᱟᱪᱪᱷᱟ᱾ ᱧᱮᱞᱚᱜ ᱠᱟᱱᱟ᱾ ᱚᱱᱠᱟᱜᱮ ᱜᱟᱭᱟᱱ ᱨᱮᱦᱚᱸ᱾ ᱦᱮᱸ, ᱚᱱᱠᱟᱜᱮ ᱜᱟᱭᱟᱱ ᱨᱮ, ᱜᱟᱭᱟᱱ ᱨᱮ ᱠᱷᱮᱨᱣᱟᱞ ᱥᱚᱨᱮᱱ᱾ ᱥᱴᱮᱡᱽ ᱜᱟᱭᱟᱱ ᱨᱮ ᱤᱥᱥᱚᱨ ᱥᱚᱨᱮᱱ, ᱦᱮᱸ, ᱵᱷᱚᱜᱽᱞᱟ ᱥᱚᱨᱮᱱ᱾ ᱱᱚᱣᱟ ᱫᱚ ᱟᱹᱰᱤ ᱢᱟᱲᱟᱝ ᱥᱮᱫ ᱫᱚ ᱯᱟᱞᱮᱱ ᱚᱱᱠᱟ ᱫᱚ ᱵᱟᱝ ᱛᱟᱦᱮᱸ ᱠᱟᱱᱟ, ᱵᱟᱝ ᱛᱟᱦᱮᱸ ᱠᱟᱱᱟ, ᱵᱟᱝ ᱛᱟᱦᱮᱸ ᱠᱟᱱᱟ᱾ ᱱᱚᱣᱟ ᱫᱚ 80 ᱫᱚᱥᱚᱠ, ᱦᱮᱸ, 80 ᱫᱚᱥᱚᱠ ᱠᱷᱚᱱᱟᱜ ᱚᱱᱟ ᱫᱚ ᱦᱤᱡᱩᱜ ᱠᱟᱱᱟ᱾ ᱮᱵᱚᱝ ᱦᱩᱰᱤᱧ ᱜᱟᱭᱟᱱ ᱨᱮ ᱡᱚᱢᱟᱫᱟᱨ ᱠᱤᱥᱠᱩ, ᱦᱮᱸ, ᱦᱩᱰᱤᱧ ᱠᱟᱹᱦᱱᱤ ᱨᱮ ᱵᱟᱫᱚᱞ ᱦᱮᱢᱵᱨᱚᱢ᱾ ᱵᱟᱫᱚᱞ ᱦᱮᱢᱵᱨᱚᱢ᱾ ᱱᱩᱜᱼᱩ ᱱᱩᱠᱩ ᱧᱩᱛᱩᱢ ᱢᱟᱱᱮ ᱱᱚᱜᱼᱚ ᱱᱟ ᱠᱚ ᱦᱤᱡᱩᱜᱼᱟ᱾ ᱦᱮᱸ, ᱦᱤᱡᱩᱜᱼᱟ᱾ ᱟᱪᱪᱷᱟ, ᱱᱚᱣᱟ ᱫᱚ ᱢᱤᱫᱴᱮᱱ ᱟᱹᱰᱤ ᱱᱟᱯᱟᱭ ᱱᱤᱥᱟᱹᱱ ᱠᱟᱱᱟ ᱟᱵᱚ ᱥᱟᱱᱟᱢ ᱠᱚ ᱞᱟᱹᱜᱤᱫ ᱛᱮ, ᱡᱟᱦᱟᱸᱭ ᱥᱟᱶᱦᱮᱫ ᱵᱚᱱ ᱪᱟᱨᱪᱟᱭᱮᱫ, ᱡᱟᱦᱟᱸᱭ ᱥᱟᱶᱦᱮᱫ ᱵᱚᱱ ᱯᱟᱲᱦᱟᱜ ᱠᱟᱱ, ᱟᱨ ᱵᱟᱝᱠᱷᱟᱱ ᱡᱟᱦᱟᱸᱭ ᱥᱟᱱᱛᱟᱲᱤ ᱯᱟᱹᱨᱥᱤ ᱛᱮᱵᱚᱱ ᱨᱚᱨᱚᱲ ᱠᱟᱱ᱾ ᱱᱤᱭᱟᱹ ᱥᱟᱶᱛᱮ ᱟᱨ ᱢᱤᱫᱴᱮᱱ ᱠᱩᱠᱞᱤᱧ ᱫᱚᱦᱚᱭᱮᱫᱟ ᱡᱮ ᱥᱟᱶᱦᱮᱫᱤᱭᱟᱹ ᱠᱚ ᱟᱹᱰᱤ ᱧᱩᱛᱩᱢᱟᱱ ᱧᱩᱛᱩᱢᱟᱱ ᱠᱮᱨᱮᱠᱴᱟᱨ ᱠᱚ ᱛᱮᱭᱟᱨ ᱦᱚᱴᱚ ᱟᱠᱟᱫᱼᱟ, ᱡᱮᱞᱮᱠᱟ ᱟᱨᱛᱷᱟᱨ ᱠᱳᱱᱟᱱ ᱰᱚᱭᱮᱞ, ᱱᱩᱭᱟᱜ ᱧᱩᱛᱩᱢ ᱫᱤᱥᱟᱹ ᱞᱮᱱᱠᱷᱟᱱ ᱜᱮ ᱥᱟᱨᱞᱚᱠ ᱦᱳᱢᱥ᱾ ᱥᱟᱨᱞᱚᱠ ᱦᱳᱢᱥ, ᱦᱮᱸ᱾ ᱴᱷᱤᱠ ᱜᱮᱭᱟ? ᱣᱟᱴᱥᱚᱱ᱾ ᱥᱚᱛᱭᱚᱡᱤᱛ ᱨᱟᱭᱟᱜ ᱠᱟᱛᱷᱟ ᱫᱤᱥᱟᱹ ᱞᱮᱠᱷᱟᱱ ᱜᱮ ᱵᱮᱱᱟᱣ ᱟᱠᱟᱱ ᱢᱤᱫᱴᱮᱱ ᱠᱮᱨᱮᱠᱴᱟᱨ ᱯᱷᱮᱞᱩᱫᱟ᱾ ᱦᱮᱸ᱾ ᱱᱚᱜᱼᱚ ᱱᱚᱝᱠᱟᱱᱟᱜ ᱠᱮᱨᱮᱠᱴᱟᱨ ᱡᱟᱦᱟᱸ ᱫᱚ ᱚᱱᱚᱞᱤᱭᱟᱹ ᱵᱟᱠᱚ ᱩᱨᱩᱢᱮ ᱠᱟᱱ ᱨᱮᱦᱚᱸ ᱠᱮᱨᱮᱠᱴᱟᱨ ᱦᱚᱲ ᱠᱚ ᱵᱟᱰᱟᱭᱮᱫᱟ, ᱟᱨ ᱵᱟᱠᱷᱟᱱ ᱠᱮᱨᱮᱠᱴᱟᱨ ᱛᱟᱞᱟ ᱛᱮᱜᱮ ᱚᱱᱚᱞᱤᱭᱟᱹᱭ ᱩᱨᱩᱢᱚᱜ ᱠᱟᱱᱟ᱾ ᱱᱚᱜᱼᱚ ᱱᱚᱝᱠᱟᱱᱟᱜ ᱴᱨᱮᱱᱰ, ᱱᱚᱝᱠᱟᱱᱟᱜ ᱴᱮᱱᱰᱮᱱᱥᱤ ᱟᱵᱚᱣᱟᱜ ᱥᱟᱶᱦᱮᱫ ᱨᱮ ᱧᱮᱞ ᱧᱟᱢᱚᱜ ᱠᱟᱱᱟ, ᱞᱟᱞᱪᱟᱸᱫᱽ? ᱮᱠᱫᱚᱢ ᱡᱮ ᱵᱟᱝ ᱧᱮᱞ ᱧᱟᱢᱚᱜ ᱠᱟᱱᱟ, ᱚᱱᱠᱟ ᱦᱚᱸ ᱞᱟᱹᱭ ᱫᱚ ᱵᱟᱝ ᱜᱟᱱᱚᱜᱼᱟ᱾ ᱚᱞ ᱮᱫᱟ ᱠᱚ, ᱥᱮ ᱠᱟᱵᱽᱵᱚ ᱨᱮ ᱦᱩᱭ ᱫᱟᱲᱮᱭᱟᱜᱼᱟ, ᱪᱷᱳᱴᱳ ᱜᱚᱞᱯᱚ ᱨᱮ ᱦᱩᱭ ᱫᱟᱲᱮᱭᱟᱜᱼᱟ, ᱱᱟᱴᱚᱠ ᱨᱮ ᱦᱩᱭ ᱫᱟᱲᱮᱭᱟᱜᱼᱟ, ᱚᱞ ᱮᱫᱟ ᱠᱚ, ᱠᱤᱱᱛᱩ ᱦᱚᱭᱛᱳ ᱚᱱᱟ ᱨᱮᱱᱟᱜ ᱡᱚᱛᱷᱮᱥᱴᱚ ᱯᱨᱚᱪᱟᱨ ᱵᱟᱹᱱᱩᱜᱼᱟ, ᱯᱟᱴᱷᱚᱠ ᱥᱚᱢᱟᱡᱽ ᱨᱮ ᱚᱱᱟ ᱨᱮᱱᱟᱜ ᱯᱨᱚᱪᱟᱨ ᱵᱟᱹᱱᱩᱜᱼᱟ᱾ ᱡᱮᱢᱚᱱ ᱫᱟᱥᱨᱚᱛᱷᱤ ᱢᱟᱹᱡᱷᱤᱭᱟᱜ ᱢᱤᱫᱴᱟᱝ ᱠᱩᱨᱩᱢᱩᱴᱩ, ᱩᱱᱤ ᱧᱮᱞ ᱟᱠᱟᱫᱮᱭᱟ, ᱢᱤᱫᱴᱟᱝ ᱦᱚᱯᱚᱱᱴᱟ ᱵᱚᱞᱮ ᱵᱳᱫᱷᱚᱭ ᱢᱤᱫᱴᱟᱝ ᱪᱩᱨᱤᱛ ᱩᱱᱤ ᱵᱮᱱᱟᱣ ᱪᱟᱭᱨᱟ ᱫᱤᱥᱚᱢ ᱨᱮ ᱦᱚᱯᱚᱱᱴᱟ, ᱪᱟᱭᱨᱟ ᱫᱤᱥᱚᱢ ᱨᱮ ᱡᱟᱦᱟᱸ ᱦᱚᱯᱚᱱᱴᱟ᱾ ᱩᱱᱤ ᱦᱮᱸ᱾ ᱢᱟᱱᱮ ᱠᱚᱢᱤᱠᱥ ᱠᱮᱨᱮᱠᱴᱟᱨ ᱠᱟᱱᱟ᱾ ᱠᱚᱢᱤᱠ ᱠᱮᱨᱮᱠᱴᱟᱨ ᱠᱟᱱᱟ, ᱴᱷᱤᱠ ᱟᱪᱷᱮ᱾ ᱛᱚ ᱱᱚᱜᱼᱚ ᱱᱟ ᱡᱮᱢᱚᱱ, ᱟᱫᱚ ᱦᱚᱭᱛᱳ ᱯᱟᱴᱷᱚᱠ ᱜᱮ ᱵᱟᱠᱚ ᱵᱟᱰᱟᱭᱟ ᱱᱚᱣᱟ ᱫᱚ, ᱵᱟ ᱚᱱᱠᱟᱱᱟᱜ ᱯᱟᱵᱽᱞᱤᱥᱤᱴᱤ ᱨᱮᱱᱟᱜ ᱠᱳᱱᱳ ᱯᱚᱨᱤᱥᱚᱨ ᱵᱟᱹᱱᱩᱜᱼᱟ, ᱱᱚᱣᱟ ᱤᱫᱤ ᱠᱟᱛᱮ ᱤᱧᱟᱹᱜ ᱢᱤᱫᱴᱟᱝ ᱠᱷᱳᱵ ᱢᱮᱱᱟᱜᱼᱟ ᱡᱚᱫᱤᱭᱳ ᱦᱟᱸᱜ᱾ ᱛᱚ ᱱᱚᱜᱼᱚ ᱱᱚᱝᱠᱟ ᱟᱨᱠᱤ, ᱦᱚᱭᱛᱳ ᱪᱚᱨᱪᱟᱭ ᱫᱟᱠᱚ, ᱡᱮᱢᱚᱱ ᱥᱩᱱᱤᱞ ᱜᱚᱝᱜᱳᱯᱟᱫᱽᱫᱷᱟᱭᱟᱜ ᱠᱟᱵᱽᱵᱚ ᱨᱮ ᱱᱤᱨᱟᱭ ᱦᱤᱡᱩᱜᱼᱟ᱾ ᱦᱮᱸ ᱥᱮ? ᱱᱚᱱᱴᱮ ᱯᱷᱚᱱᱴᱮ ᱵᱟ ᱟᱨᱚ ᱚᱱᱠᱟᱱ ᱡᱟᱦᱟᱸᱭ ᱢᱮᱱᱟᱜ ᱠᱚᱣᱟ, ᱱᱚᱱᱴᱮ ᱯᱷᱚᱱᱴᱮ ᱡᱮᱢᱚᱱ ᱱᱟᱨᱟᱭᱚᱱ ᱜᱚᱝᱜᱳᱯᱟᱫᱽᱫᱷᱟᱭᱟᱜ ᱵᱚᱱ ᱱᱟᱨᱟᱭᱚᱱ ᱫᱮᱵᱽᱱᱟᱛᱷ᱾ ᱱᱟᱨᱟᱭᱚᱱ ᱫᱮᱵᱽᱱᱟᱛᱷ, ᱱᱚᱱᱴᱮ ᱯᱷᱚᱱᱴᱮ, ᱚᱱᱠᱟ ᱜᱮ ᱡᱮᱢᱚᱱ ᱩᱱᱠᱩᱣᱟᱜ ᱧᱩᱛᱩᱢ ᱢᱟᱱᱮ ᱩᱱᱠᱩᱣᱟᱜ ᱪᱚᱨᱤᱛᱨᱚ, ᱢᱟᱱᱮ ᱥᱤᱨᱡᱚᱱ ᱪᱚᱨᱤᱛᱨᱚ ᱦᱤᱡᱩᱜᱼᱟ᱾ ᱟᱵᱟᱨ ᱡᱮᱢᱚᱱ ᱠᱟᱵᱽᱵᱚ ᱨᱮ, ᱥᱩᱨᱮᱱᱫᱨᱚᱱᱟᱛᱷᱟᱜ ᱠᱟᱵᱽᱵᱚ ᱨᱮ ᱵᱮᱥ ᱠᱤᱪᱷᱩ ᱠᱚᱭᱮᱠᱴᱤ ᱧᱩᱛᱩᱢ ᱟᱨᱠᱤ ᱚᱴᱳᱢᱮᱴᱤᱠ ᱦᱮᱡ ᱜᱚᱫᱚᱜᱼᱟ᱾ ᱛᱚ ᱱᱚᱣᱟ ᱨᱮᱱᱟᱜ ᱦᱚᱭᱛᱳ ᱡᱚᱛᱷᱮᱥᱴᱚ ᱯᱨᱚᱪᱟᱨ ᱵᱟᱹᱱᱩᱜᱼᱟ ᱵᱟ ᱩᱱᱟᱹᱜ ᱨᱟᱹᱥᱠᱟᱹ ᱵᱟᱝ ᱦᱤᱡᱩᱜ ᱛᱟᱭᱟ᱾ ᱮᱱᱠᱷᱟᱱ ᱟᱢ ᱫᱚᱢ ᱞᱟᱹᱭᱮᱫᱼᱟ ᱡᱮ ᱚᱱᱚᱬᱦᱮ ᱨᱮᱫᱚ, ᱠᱚᱵᱤᱭᱟᱜ ᱚᱱᱚᱬᱦᱮ ᱨᱮᱫᱚ ᱚᱱᱠᱟᱱᱟᱜ ᱠᱤᱪᱷᱩ ᱠᱮᱨᱮᱠᱴᱟᱨ ᱠᱚ ᱨᱤᱯᱤᱴᱮᱰᱞᱤ ᱦᱤᱡᱩᱜ ᱠᱟᱱᱟ᱾ ᱨᱤᱯᱤᱴᱮᱰᱞᱤ ᱦᱤᱡᱩᱜ ᱠᱟᱱᱟ᱾ ᱟᱨ ᱠᱚᱢᱤᱠᱥ ᱥᱮᱫ ᱛᱮᱫᱚ ᱱᱤᱛᱚᱜ ᱦᱚᱸ ᱩᱱᱟᱹᱜ ᱠᱚᱢᱤᱠᱥ ᱵᱟᱵᱚᱱ ᱞᱮᱠᱷᱟ ᱦᱚᱸ ᱵᱟᱹᱱᱩᱜᱼᱟ ᱛᱚ᱾ ᱠᱚᱢᱤᱠᱥ ᱫᱚ ᱚᱱᱠᱟ ᱞᱮᱠᱟᱛᱮ ᱟᱹᱣᱨᱤ ᱵᱟᱹᱲᱛᱤᱜᱼᱟ, ᱢᱤᱫ ᱵᱟᱨ ᱚᱱᱚᱞᱤᱭᱟᱹ ᱱᱚᱝᱠᱟᱱᱟᱜ ᱠᱚ ᱠᱩᱨᱩᱢᱩᱴᱩᱭᱮᱫᱟ᱾ ᱠᱚᱢᱤᱠᱥ ᱢᱮᱱᱛᱮ ᱡᱩᱫᱤ ᱡᱟᱦᱟᱸ ᱢᱤᱫᱴᱮᱱ ᱜᱮ ᱩᱭᱦᱟᱹᱨ ᱦᱤᱡᱩᱜᱼᱟ, ᱵᱟᱫᱚᱞ ᱦᱮᱢᱵᱨᱚᱢᱟᱜ ᱩᱛᱩᱲ ᱯᱷᱩᱛᱩᱲ᱾ ᱟᱪᱪᱷᱟ᱾ ᱚᱱᱟ ᱠᱚ ᱦᱚᱨᱮ ᱩᱫᱩᱜ ᱮᱫᱟ, ᱦᱩᱭᱩᱜᱼᱟ ᱵᱟᱹᱭ ᱵᱟᱹᱭᱛᱮ᱾ ᱟᱥᱟ ᱢᱮᱱᱟᱜᱼᱟ, ᱜᱤᱫᱽᱨᱟᱹ ᱥᱟᱶᱦᱮᱫ ᱨᱮᱱᱟᱜ ᱱᱚᱜᱼᱚ ᱱᱟ ᱯᱟᱴ ᱦᱚᱸ ᱠᱤᱥᱟᱹᱬᱚᱜᱼᱟ᱾ ᱥᱟᱱᱛᱟᱲᱤ ᱥᱟᱶᱦᱮᱫ ᱨᱮᱱ ᱚᱱᱚᱞᱤᱭᱟᱹ ᱠᱚᱣᱟᱜ ᱚᱞ ᱵᱮᱞ ᱥᱮᱫ ᱡᱩᱫᱤ ᱵᱚᱱ ᱠᱚᱭᱚᱜᱟ, ᱮᱱᱠᱷᱟᱱ ᱚᱞ ᱯᱟᱲᱦᱟᱣ ᱛᱮᱜᱮ ᱴᱷᱤᱠᱟᱹ ᱧᱟᱢᱚᱜ ᱠᱟᱱᱟ, ᱱᱩᱭ ᱫᱚ ᱱᱚᱣᱟ ᱴᱚᱴᱷᱟ ᱨᱮᱱ ᱚᱱᱚᱞᱤᱭᱟᱹ ᱠᱟᱱᱟᱭ, ᱱᱩᱭ ᱫᱚ ᱩᱲᱤᱥᱥᱟ ᱨᱮᱱ ᱚᱱᱚᱞᱤᱭᱟᱹ ᱠᱟᱱᱟᱭ, ᱱᱩᱭ ᱫᱚ ᱟᱥᱟᱢ ᱨᱮᱱ ᱠᱟᱱᱟᱭ, ᱟᱨ ᱵᱟᱝᱠᱷᱟᱱ ᱱᱩᱭ ᱫᱚ ᱡᱚᱝᱜᱚᱞ ᱢᱚᱦᱚᱞ ᱨᱮᱱ ᱚᱱᱚᱞᱤᱭᱟᱹ ᱠᱟᱱᱟᱭ᱾ ᱱᱚᱜᱼᱚᱭ ᱡᱮ ᱟᱵᱚ ᱚᱠᱟ ᱴᱷᱮᱱ ᱪᱚᱝ ᱟᱵᱚᱣᱟᱜ ᱚᱱᱟ ᱞᱤᱢᱤᱴᱮᱥᱚᱱ, ᱯᱟᱹᱨᱥᱤ ᱨᱮ ᱟᱵᱚᱣᱟᱜ ᱞᱤᱢᱤᱴᱮᱥᱚᱱ ᱦᱩᱭᱩᱜ, ᱥᱚᱱᱚᱫᱚᱨ ᱦᱚᱨᱟ ᱨᱮ ᱟᱵᱚᱣᱟᱜ ᱡᱟᱦᱟᱸ ᱞᱤᱢᱤᱴᱮᱥᱚᱱ ᱦᱩᱭᱩᱜ, ᱤᱱᱟᱹ ᱵᱟᱵᱚᱱ ᱛᱟᱞᱚᱢ ᱯᱟᱨᱚᱢ ᱫᱟᱲᱮᱭᱟᱜ ᱠᱟᱱᱟ᱾ ᱱᱚᱜᱼᱚ ᱱᱚᱣᱟ ᱫᱚ ᱟᱵᱚ ᱠᱚ ᱞᱟᱹᱜᱤᱫ ᱛᱮ ᱛᱤᱱᱟᱹᱜ ᱜᱟᱱ ᱵᱮᱥᱟᱜ ᱠᱟᱱᱟ ᱥᱮ ᱵᱟᱝ ᱵᱮᱥᱟᱜ ᱠᱟᱱᱟ? ᱞᱟᱞᱪᱟᱸᱫ, ᱟᱢ ᱪᱮᱫ ᱮᱢ ᱢᱚᱱᱮᱭᱟ? ᱱᱚᱣᱟ ᱡᱮ, ᱢᱟᱱᱮ, ᱵᱷᱮᱜᱟᱨ ᱵᱷᱮᱜᱟᱨ ᱨᱚᱲᱚᱜ ᱠᱟᱱᱟ, ᱢᱤᱫ ᱵᱟᱨ ᱟᱹᱲᱟᱹ ᱠᱚ ᱚᱱᱟ ᱨᱮᱱᱟᱜ ᱵᱷᱮᱜᱟᱨ ᱢᱮᱱᱮᱛ ᱦᱚᱸ ᱛᱮᱭᱟᱨᱚᱜ ᱠᱟᱱᱟ᱾ ᱡᱮᱢᱚᱱ, ᱡᱮᱞᱮᱠᱟ ᱟᱞᱮ ᱥᱮᱫ ᱫᱚ ᱡᱟᱦᱟᱸ ᱦᱟᱲᱦᱟᱫ ᱜᱮ ᱟᱨᱠᱤ, ᱦᱟᱲᱦᱟᱫ ᱢᱟᱱᱮ ᱡᱟᱦᱟᱸ ᱱᱤᱢ ᱥᱟᱠᱟᱢ ᱛᱚᱜᱚᱡ ᱞᱮᱠᱷᱟᱱ ᱡᱟᱦᱟᱸ ᱟᱹᱭᱠᱟᱹᱜᱼᱟ, ᱚᱱᱟ ᱫᱚ ᱦᱟᱲᱦᱟᱫ ᱠᱚ ᱞᱟᱹᱭᱟ ᱟᱞᱮ ᱥᱮᱫ ᱫᱚ ᱟᱨᱠᱤ, ᱚᱱᱟ ᱡᱷᱟᱲᱜᱨᱟᱢ ᱴᱚᱴᱷᱟ ᱠᱚᱨᱮ ᱫᱚ᱾ ᱟᱵᱟᱨ ᱚᱱᱟ ᱡᱩᱫᱤ ᱵᱚ ᱫᱷᱚᱨ ᱫᱟᱢᱯᱟᱲᱟ ᱥᱮᱫ ᱮᱢ ᱪᱟᱞᱟᱜᱼᱟ, ᱡᱷᱟᱲᱠᱷᱚᱸᱰ ᱫᱷᱟᱨᱮ ᱡᱩᱫᱤᱢ ᱪᱟᱞᱟᱜᱼᱟ, ᱚᱱᱟ ᱦᱟᱲᱦᱟᱫ ᱫᱚ ᱢᱟᱱᱮ ᱡᱟᱦᱟᱸ ᱢᱟᱹᱨᱤᱪ ᱮᱢ ᱜᱮᱨ ᱞᱮᱠᱷᱟᱱ ᱡᱟᱦᱟᱸ ᱟᱹᱭᱠᱟᱹᱜᱼᱟ, ᱚᱱᱟ ᱠᱚ ᱞᱟᱹᱭᱟ, ᱚᱱᱟ ᱫᱚ ᱦᱟᱲᱦᱟᱫ ᱠᱟᱱᱟ᱾ ᱡᱷᱟᱞ, ᱡᱟᱦᱟᱸ ᱫᱚ᱾ ᱡᱟᱦᱟᱸ ᱫᱚ ᱵᱟᱝᱞᱟ ᱛᱮᱵᱚ ᱞᱟᱹᱭᱫᱟ ᱡᱷᱟᱞ᱾ ᱴᱷᱤᱠ ᱟᱪᱷᱮ, ᱱᱚᱜᱼᱚ ᱱᱚᱝᱠᱟᱱᱟᱜ ᱢᱟᱱᱮ ᱵᱳᱭᱯᱚᱨᱤᱛᱛᱚ ᱠᱚ ᱢᱮᱱᱟᱜᱼᱟ᱾ ᱠᱟᱨᱚᱱ ᱱᱚᱝᱠᱟ ᱜᱮ ᱢᱮᱱᱟᱜᱼᱟ᱾ ᱛᱚᱵᱮ ᱟᱢ ᱡᱟᱦᱟᱸ ᱠᱟᱛᱷᱟᱢ ᱞᱟᱹᱭᱫᱟ, ᱚᱱᱟ ᱫᱚ ᱦᱩᱭᱩᱜ ᱠᱟᱱᱟ ᱡᱮ ᱢᱤᱫᱴᱟᱝ ᱟᱹᱲᱟᱹ ᱜᱮ ᱵᱤᱵᱷᱤᱱᱱᱚ ᱴᱟᱨᱢ ᱤᱭᱩᱡᱽ ᱟᱨᱠᱤ᱾ ᱡᱮᱢᱚᱱ ᱦᱟᱹᱠᱩ, ᱚᱠᱟ ᱨᱮᱫᱚ ᱦᱟᱹᱠᱩ, ᱚᱱᱟ ᱠᱟᱛᱷᱟ ᱟᱢ ᱦᱚᱭᱛᱳ ᱡᱟᱹᱱᱤᱡ ᱮᱢ ᱞᱟᱹᱭᱫᱟ᱾ ᱦᱩᱲᱩ, ᱚᱠᱟ ᱨᱮᱫᱚ ᱦᱩᱲᱩ, ᱦᱳᱭ᱾ ᱱᱚᱜᱼᱚ ᱱᱚᱣᱟ ᱠᱚᱫᱚ ᱢᱮᱱᱟᱜᱼᱟ, ᱱᱚᱣᱟ ᱫᱚ ᱵᱟᱥᱛᱚᱵ᱾ ᱠᱤᱱᱛᱩ ᱤᱧᱟᱹᱜ ᱵᱚᱠᱛᱚᱵᱚ ᱦᱩᱭᱩᱜ ᱠᱟᱱᱟ, ᱥᱟᱦᱤᱛᱛᱚ ᱨᱮᱫᱚ ᱥᱮ ᱢᱤᱫᱴᱟᱝ ᱥᱴᱮᱱᱰᱟᱨᱰ ᱵᱚᱡᱟᱭ ᱫᱚᱦᱚ ᱩᱪᱤᱛ ᱠᱟᱱᱟ᱾ ᱮᱱᱠᱷᱟᱱ ᱱᱚᱜᱼᱚ ᱱᱚᱣᱟ ᱥᱴᱮᱱᱰᱟᱨᱰ ᱡᱟᱭᱜᱟ ᱨᱮ ᱟᱵᱚ ᱥᱟᱱᱟᱢ ᱴᱚᱴᱷᱟ ᱨᱮᱱ, ᱥᱟᱱᱟᱢ ᱯᱟᱠᱟᱲ ᱨᱮᱱ ᱚᱱᱚᱞᱤᱭᱟᱹ ᱠᱚ ᱱᱤᱭᱟᱹ ᱵᱚᱫᱚᱞᱚᱜ ᱫᱷᱟᱨᱟ ᱥᱟᱶ ᱥᱟᱶᱛᱮ ᱥᱟᱱᱟᱢ ᱯᱟᱠᱟᱲ ᱨᱮᱱ ᱚᱱᱚᱞᱤᱭᱟᱹ ᱠᱚ ᱚᱱᱟ ᱥᱴᱮᱱᱰᱟᱨᱰ ᱞᱮᱝᱜᱩᱭᱮᱡᱽ ᱢᱮᱱᱛᱮ ᱡᱟᱦᱟᱱᱟᱜ ᱵᱚᱱ ᱟᱯᱱᱟᱨ ᱫᱟᱲᱮ ᱟᱠᱟᱫᱟ ᱟᱨ ᱠᱟᱹᱢᱤ ᱨᱮ ᱚᱱᱟ ᱵᱚᱱ ᱡᱚᱲᱟᱣ ᱫᱟᱲᱮᱭᱟᱜ ᱠᱟᱱᱟ? ᱟᱥᱚᱞᱮ ᱚᱱᱟ ᱫᱚ ᱚᱠᱚᱭ ᱜᱚᱴᱟ ᱟᱵᱚᱱᱟ ᱡᱮ ᱱᱚᱣᱟ ᱫᱚ ᱥᱴᱮᱱᱰᱟᱨᱰ ᱠᱟᱱᱟ? ᱡᱟᱦᱟᱸᱭ ᱢᱟᱱᱮ ᱦᱟᱹᱠᱩ ᱵᱩᱡᱷᱟᱹᱣ ᱞᱟᱹᱜᱤᱫ ᱛᱮ ᱡᱟᱦᱟᱸᱭ ᱦᱟᱹᱠᱩᱭ ᱞᱟᱹᱭᱟ, ᱞᱟᱹᱭᱫᱟ ᱱᱚᱣᱟ ᱜᱮ ᱤᱧᱟᱹᱜ ᱫᱚ ᱥᱴᱮᱱᱰᱟᱨᱰ ᱠᱟᱱᱟ, ᱱᱚᱣᱟ ᱜᱮ ᱴᱷᱤᱠ ᱡᱚᱛᱷᱟᱛᱟ᱾ ᱟᱨ ᱡᱟᱦᱟᱸᱭ ᱦᱟᱹᱠᱩᱭ ᱞᱟᱹᱭᱫᱟ, ᱩᱱᱤ ᱞᱟᱹᱭᱫᱟ ᱵᱟᱝ, ᱱᱚᱣᱟ ᱜᱮ ᱡᱚᱛᱷᱟᱛ᱾ ᱴᱚᱴᱷᱟᱠᱤᱭᱟᱹ ᱢᱤᱫᱴᱟᱝ ᱫᱚᱱᱫᱚ ᱟᱨᱠᱤ, ᱯᱨᱚᱠᱟᱥ ᱵᱟᱝ ᱨᱮᱦᱚᱸ ᱢᱤᱫᱴᱟᱝ ᱵᱷᱤᱛᱨᱤ ᱵᱷᱤᱛᱨᱤ ᱛᱮ ᱢᱤᱫᱴᱟᱝ ᱫᱚᱱᱫᱚ, ᱨᱟᱯᱟᱪᱟᱜ ᱢᱤᱫᱴᱟᱝ ᱢᱮᱱᱟᱜ ᱜᱮᱭᱟ᱾ ᱠᱤᱱᱛᱩ ᱚᱱᱟ ᱜᱚᱴᱟ ᱵᱩᱴᱟᱹ ᱞᱟᱹᱜᱤᱫ ᱡᱟᱦᱟᱸ ᱢᱤᱫᱴᱟᱝ ᱯᱨᱚᱛᱤᱥᱴᱷᱟᱱ ᱫᱚᱨᱠᱟᱨ, ᱵᱟ ᱢᱤᱫᱴᱟᱝ ᱡᱟᱦᱟᱸ ᱥᱚᱨᱠᱟᱨᱤ ᱵᱟ ᱡᱮᱠᱳᱱᱳ ᱵᱷᱟᱵᱛᱮ ᱟᱵᱚᱣᱟᱜ ᱥᱚᱢᱢᱤᱞᱤᱛᱚ ᱵᱷᱟᱵ ᱛᱮᱜᱮ ᱢᱤᱫᱴᱟᱝ ᱜᱚᱴᱟ ᱵᱩᱴᱟᱹ ᱨᱮᱱᱟᱜ ᱢᱤᱫᱴᱟᱝ ᱡᱟᱦᱟᱸ ᱴᱷᱟᱶ ᱫᱚᱨᱠᱟᱨ, ᱚᱱᱟᱜᱮ ᱟᱵᱚ ᱵᱟᱵᱚ ᱛᱮᱭᱟᱨ ᱫᱟᱲᱮ ᱠᱟᱣᱫᱟ᱾ ᱱᱚᱜᱼᱚᱭ ᱡᱮ ᱟᱵᱚᱣᱟᱜ ᱵᱤᱵᱷᱤᱱᱱᱚᱛᱟ, ᱱᱚᱜᱼᱚᱭ ᱡᱮ ᱟᱵᱚᱣᱟᱜ ᱯᱨᱚᱛᱛᱮᱠᱴᱟ ᱵᱤᱥᱚᱭ ᱨᱮᱜᱮ ᱢᱤᱫᱴᱟᱝ ᱚᱱᱳᱭᱠᱠᱚᱛᱟ, ᱵᱟᱝ ᱢᱤᱫᱚᱜ ᱡᱟᱦᱟᱸ ᱵᱷᱟᱵᱽ, ᱱᱚᱣᱟ ᱫᱚ ᱡᱮᱢᱚᱱ ᱟᱵᱚᱣᱟᱜ ᱥᱟᱶᱛᱟ ᱡᱤᱭᱚᱱ ᱨᱮ ᱧᱮᱞᱚᱜ ᱠᱟᱱᱟ, ᱥᱟᱶᱦᱮᱫ ᱨᱮᱦᱚᱸ ᱧᱮᱞᱚᱜ ᱠᱟᱱᱟ᱾ ᱮᱴᱟᱜ ᱯᱟᱹᱨᱥᱤ ᱨᱮᱦᱚᱸ ᱱᱚᱝᱠᱟᱱᱟᱜ ᱵᱷᱮᱱᱮᱜᱟᱨ ᱫᱚ ᱴᱚᱴᱷᱟ ᱯᱤᱪᱷᱤ ᱛᱟᱦᱮᱱ ᱜᱮᱭᱟ, ᱢᱮᱱᱠᱷᱟᱱ ᱩᱱᱠᱩ ᱫᱚ ᱚᱞ ᱚᱠᱛᱮ ᱨᱮᱫᱚ ᱱᱚᱣᱟ ᱥᱴᱮᱱᱰᱟᱨᱰ ᱞᱮᱝᱜᱩᱭᱮᱡᱽ ᱜᱮᱠᱚ ᱯᱤᱪᱷᱟᱹᱭᱮᱫᱼᱟ, ᱱᱤᱭᱟᱹ ᱜᱮᱠᱚ ᱪᱟᱨᱪᱟᱭᱮᱫᱼᱟ᱾ ᱱᱤᱛᱚᱜ ᱫᱚ ᱞᱟᱹᱭ ᱢᱟ ᱡᱮ ᱥᱟᱱᱛᱟᱲᱤ ᱥᱟᱶᱦᱮᱫ ᱨᱮ ᱫᱷᱟᱹᱨᱛᱤ ᱡᱟᱠᱟᱛ ᱨᱮᱱᱟᱜ ᱡᱟᱦᱟᱸ ᱥᱟᱛᱟᱢ ᱠᱚ, ᱱᱤᱭᱟᱹ ᱠᱚ ᱚᱠᱟ ᱞᱮᱠᱟ ᱥᱚᱫᱚᱨᱚᱜ ᱠᱟᱱᱟ ᱥᱮ ᱵᱟᱝᱟ? ᱢᱟᱞᱚᱛᱤ? ᱫᱷᱟᱹᱨᱛᱤ ᱡᱟᱠᱟᱛ ᱨᱮᱱᱟᱜ ᱡᱟᱦᱟᱸ ᱥᱟᱛᱟᱢ, ᱚᱱᱟ ᱫᱚ ᱪᱟᱨᱪᱟᱜ ᱠᱟᱱ ᱜᱮᱭᱟ, ᱵᱟᱝ ᱫᱚ ᱵᱟᱝᱟ᱾ ᱚᱱᱟ ᱫᱚ ᱮᱱᱟᱝ ᱠᱷᱚᱱ ᱦᱚᱸ ᱦᱩᱭ ᱦᱮᱡ ᱟᱠᱟᱱᱟ᱾ ᱮᱱᱟᱝ ᱢᱟᱱᱮ ᱤᱧ ᱫᱩᱧ ᱢᱮᱱᱫᱟ ᱡᱮ 80-90 ᱫᱚᱥᱚᱠ ᱠᱷᱚᱱᱟᱜ᱾ ᱟᱵᱚ ᱯᱚᱨᱤᱢᱚᱞ ᱦᱮᱢᱵᱨᱚᱢᱟᱜ ᱡᱟᱦᱟᱸ ᱚᱞ ᱵᱚᱱ ᱧᱮᱞᱟ, ᱵᱤᱥᱥᱚ ᱵᱷᱟᱛᱨᱤᱛᱛᱚ ᱨᱮᱱᱟᱜ ᱢᱤᱫᱴᱮᱱ ᱢᱮᱥᱮᱡᱽ ᱢᱮᱱᱟᱜ ᱛᱟᱭᱟ᱾ ᱥᱟᱹᱨᱤ ᱫᱷᱚᱨᱚᱢ ᱦᱟᱸᱥᱫᱟ ᱡᱟᱦᱟᱸ ᱚᱱᱚᱬᱦᱮ ᱠᱚ, ᱩᱱᱤᱭᱟᱜ ᱥᱟᱹᱨᱤ ᱫᱷᱚᱨᱚᱢ ᱦᱟᱸᱥᱫᱟ ᱢᱤᱫᱴᱟᱝ ᱚᱱᱚᱬᱦᱮ ᱱᱚᱰᱮ, ᱢᱤᱫᱴᱟᱝ ᱦᱩᱰᱤᱧ ᱚᱝᱥᱚ, ᱦᱟᱹᱴᱤᱧ ᱱᱚᱰᱮ ᱢᱮᱱᱟᱜᱼᱟ᱾ ᱮ ᱵᱷᱟᱹᱭ ᱦᱟᱯᱮ ᱥᱮ, ᱫᱷᱟᱹᱨᱛᱤ ᱪᱮᱸᱜᱷᱟᱣ ᱠᱩᱨᱠᱩᱪᱩᱫ ᱥᱤᱢ ᱥᱟᱺᱰᱤ ᱫᱚ ᱛᱷᱟᱱ ᱟᱲᱮ ᱥᱤᱢᱟᱹ ᱜᱟᱰᱮ ᱨᱮ ᱟᱹᱛᱤᱧ ᱦᱚᱪᱚᱣᱟᱭ ᱯᱮ᱾ ᱥᱮᱠᱟᱣ ᱩᱨᱜᱩᱢ ᱡᱤᱣᱤ ᱥᱮᱸᱜᱮᱞ ᱨᱮ ᱱᱟᱥᱮᱱᱟᱜ ᱡᱩᱨᱩᱜ ᱴᱮᱱᱠᱷᱟᱣ ᱦᱚᱪᱚᱣᱟᱭ ᱯᱮ᱾ ᱠᱩᱨᱠᱩᱪᱩᱫ ᱥᱤᱢ ᱥᱟᱺᱰᱤ ᱧᱩᱛᱩᱢᱟᱱ ᱢᱤᱫᱴᱟᱝ ᱚᱱᱚᱬᱦᱮ᱾ ᱚᱱᱟ ᱵᱷᱟᱵᱽᱱᱟ ᱫᱚ ᱟᱹᱰᱤ ᱵᱨᱚᱰᱟ᱾ ᱦᱮᱸ, ᱱᱚᱜᱼᱚᱭ ᱡᱮ ᱟᱱᱛᱚᱨᱡᱟᱛᱤᱠ ᱠᱷᱮᱛᱨᱚ ᱨᱮ ᱢᱤᱫᱴᱟᱝ ᱫᱤᱥᱚᱢ ᱥᱟᱶ ᱟᱨ ᱢᱤᱫᱴᱟᱝ ᱫᱤᱥᱚᱢ ᱢᱩᱫᱽᱨᱮ ᱢᱤᱫᱴᱟᱝ ᱞᱟᱹᱲᱦᱟᱹᱭ ᱞᱟᱜᱟᱜ ᱠᱟᱱᱟ, ᱚᱱᱟ ᱵᱟᱱᱟᱨ ᱫᱤᱥᱚᱢ ᱨᱮᱱ ᱞᱚᱥᱠᱟᱱᱚᱜ ᱠᱟᱱᱟ ᱟᱹᱰᱤ ᱨᱚᱠᱚᱢ ᱵᱷᱟᱵᱽᱛᱮ᱾ ᱦᱮᱸ, ᱱᱚᱜᱼᱚᱭ ᱡᱮ ᱢᱤᱫᱴᱟᱝ ᱦᱟᱥᱚ, ᱡᱩᱫᱽᱫᱷᱚ ᱨᱮᱱᱟᱜ ᱡᱟᱦᱟᱸ ᱵᱤᱵᱷᱤᱥᱤᱠᱟ, ᱱᱚᱜᱼᱚ ᱱᱟᱛᱮ ᱠᱚᱵᱤ, ᱟᱵᱚᱨᱮᱱ ᱥᱟᱱᱛᱟᱲ ᱠᱚᱵᱤ ᱠᱚ ᱵᱷᱟᱵᱽᱱᱟ ᱦᱚᱪᱚᱭᱮᱫ ᱠᱚᱣᱟ, ᱵᱷᱟᱵᱽᱱᱟ ᱦᱚᱪᱚᱭᱮᱫ ᱠᱚᱣᱟ, ᱮᱵᱚᱝ ᱚᱱᱟ ᱵᱷᱟᱵᱽᱱᱟ ᱱᱩᱠᱩ ᱠᱚ ᱥᱚᱫᱚᱨ ᱮᱫᱟ᱾ ᱱᱚᱰᱮ ᱫᱚ ᱡᱟᱦᱟᱸᱭ ᱱᱚᱜᱼᱚᱭ ᱡᱟᱦᱟᱸᱭ ᱞᱟᱹᱭ ᱮᱫᱟ ᱡᱮ ᱥᱤᱢ ᱥᱟᱺᱰᱤ ᱫᱚ ᱠᱩᱨᱠᱩᱪᱩᱫ ᱦᱚᱪᱚᱭ ᱯᱮ, ᱱᱩᱭ ᱫᱚ ᱢᱟᱱᱮ ᱦᱩᱭᱩᱜ ᱠᱟᱱᱟ ᱪᱮᱫ? ᱵᱤᱥᱥᱚ ᱢᱟᱱᱚᱵᱚᱛᱟ, ᱵᱤᱥᱥᱚ ᱥᱚᱵᱷᱟᱛᱨᱤᱛᱛᱚ ᱨᱮᱱᱟᱜ ᱢᱤᱫᱴᱟᱝ ᱥᱟᱰᱮ᱾ ᱠᱩᱨᱠᱩᱪᱩᱫ ᱢᱟᱱᱮ ᱢᱤᱫᱴᱟᱝ ᱦᱚᱦᱚ᱾ ᱟᱨ ᱱᱚᱣᱟ ᱫᱚ ᱢᱤᱫᱴᱮᱱ ᱤᱭᱩᱱᱤᱵᱷᱟᱨᱥᱟᱞ ᱟᱯᱤᱞ ᱨᱮᱱᱟᱜ ᱠᱟᱛᱷᱟ ᱠᱟᱱᱟ᱾ ᱚᱱᱠᱟᱜᱮ ᱡᱟᱦᱟᱸ ᱯᱚᱨᱤᱢᱚᱞ ᱦᱮᱢᱵᱨᱚᱢᱟᱜ ᱠᱟᱛᱷᱟ ᱡᱟᱦᱟᱸ ᱢᱟᱞᱚᱛᱤ ᱞᱟᱹᱭᱮᱫ ᱛᱟᱦᱮᱸ ᱠᱟᱱᱟ, ᱩᱱᱤᱭᱟᱜ ᱢᱤᱫᱴᱟᱝ ᱚᱞ ᱨᱮ ᱱᱚᱰᱮ ᱡᱟᱦᱟᱸ ᱟᱵᱚ ᱵᱚᱱ ᱧᱮᱞ ᱜᱮᱭᱟ, ᱵᱷᱟᱨᱚᱛ ᱫᱤᱥᱚᱢ ᱨᱮ ᱵᱟ ᱵᱷᱟᱨᱚᱛ ᱫᱤᱥᱚᱢ ᱵᱟᱭᱨᱮ ᱨᱮᱦᱚᱸ ᱡᱮ ᱥᱟᱢᱯᱨᱚᱫᱟᱭᱤᱠᱚᱛᱟ, ᱦᱮᱸ, ᱢᱤᱫᱴᱟᱝ ᱯᱚᱨᱤᱢᱚᱞ ᱦᱮᱢᱵᱨᱚᱢᱟᱜ ᱢᱤᱫᱴᱟᱝ ᱚᱱᱚᱬᱦᱮ ᱱᱚᱰᱮ ᱤᱧ ᱧᱟᱢ ᱟᱠᱟᱫᱟ, ᱡᱮ ᱤᱧ ᱵᱟᱹᱧ ᱟᱸᱡᱚᱢ ᱞᱮᱫᱟ ᱵᱟᱨᱚᱱ, ᱚᱱᱚᱬᱦᱮ ᱨᱮᱱᱟᱜ ᱧᱩᱛᱩᱢ᱾ ᱚᱞ ᱞᱮᱫᱟᱭ, ᱢᱚᱦᱚᱢᱢᱚᱫᱽ ᱟᱞᱤ ᱫᱚ ᱤᱧᱤᱡ ᱥᱠᱩᱞ ᱩᱢᱮᱨ ᱨᱮᱱ ᱜᱟᱛᱮ, ᱥᱟᱶ ᱥᱟᱶ ᱞᱤᱧ ᱫᱩᱲᱩᱵ ᱛᱟᱦᱮᱸᱫ, ᱠᱷᱮᱞ ᱡᱚᱝ ᱛᱟᱦᱮᱸᱫ, ᱞᱟᱹᱰᱩ ᱦᱚᱸᱞᱤᱧ ᱡᱚᱢ ᱛᱟᱦᱮᱸᱫ᱾ ᱚᱠᱚᱭ ᱪᱚ ᱢᱤᱫ ᱫᱤᱱ ᱢᱮᱛᱟᱫᱤᱧᱟ, "ᱟᱞᱚᱢ ᱜᱟᱛᱮᱜᱼᱟ ᱟᱞᱤ ᱥᱟᱶ, ᱟᱢ ᱫᱚ ᱦᱚᱲ, ᱩᱱᱤ ᱫᱚ ᱛᱩᱲᱩᱠ, ᱡᱟᱹᱛ ᱪᱷᱩᱸᱛᱚᱜ ᱛᱟᱢᱟ᱾" ᱵᱟᱹᱧ ᱟᱸᱡᱚᱢ ᱞᱮᱫᱟ ᱵᱟᱨᱚᱱ᱾ ᱠᱤᱪᱷᱩ ᱠᱤᱪᱷᱩ ᱢᱟᱹᱱᱢᱤ ᱚᱱᱟ ᱵᱤᱵᱷᱮᱫ ᱜᱮ ᱤᱱᱵᱷᱮᱥᱴ ᱠᱟᱛᱮ ᱟᱹᱰᱤ ᱨᱚᱠᱚᱢ ᱥᱩᱵᱤᱫᱷᱟ ᱠᱚ ᱧᱟᱢ ᱟᱠᱟᱫᱟ᱾ ᱟᱱᱛᱚᱨᱡᱟᱛᱤᱠ ᱠᱷᱮᱛᱨᱚ ᱨᱮ ᱵᱟ ᱡᱟᱛᱤᱭᱚ ᱠᱷᱮᱛᱨᱚ ᱨᱮ ᱦᱚᱸ ᱡᱚᱠᱷᱚᱱ ᱢᱤᱫᱴᱟᱝ ᱥᱚᱝᱠᱤᱨᱱᱚ ᱢᱟᱱᱚᱥᱤᱠᱚᱛᱟ, ᱱᱚᱣᱟ ᱨᱮᱱᱟᱜ ᱦᱚᱸ ᱵᱷᱟᱵᱽᱱᱟ ᱟᱵᱚᱨᱮᱱ ᱚᱱᱚᱬᱦᱤᱭᱟᱹ ᱠᱚᱠᱚ ᱥᱚᱫᱚᱨ᱾ ᱫᱤᱱᱟᱹᱢ ᱫᱤᱱ ᱫᱩᱱᱤᱭᱟᱹ ᱨᱮ ᱜᱷᱚᱴᱟᱜ ᱠᱟᱱ ᱡᱟᱦᱟᱸ ᱠᱚ ᱜᱷᱚᱴᱚᱱ ᱠᱚ, ᱵᱮᱜᱷᱚᱴᱚᱱ ᱠᱚ, ᱤᱱᱟᱹ ᱠᱚ ᱵᱤᱨᱩᱫᱽ ᱨᱚᱲ ᱨᱮᱱᱟᱜ ᱟᱨ ᱵᱟᱝᱠᱷᱟᱱ ᱤᱱᱟᱹ ᱥᱟᱯᱳᱨᱴ ᱛᱮ ᱨᱚᱲ ᱨᱮᱱᱟᱜ ᱴᱮᱱᱰᱮᱱᱥᱤ ᱱᱤᱛᱚᱜ ᱧᱮᱞᱚᱜᱚᱜ ᱠᱟᱱᱟ ᱥᱟᱱᱛᱟᱲᱤ ᱥᱟᱶᱦᱮᱫ ᱨᱮ, ᱦᱮᱢᱵᱨᱚᱢ? ᱦᱮᱸ, ᱮᱠᱟᱞ ᱧᱮᱞᱚᱜ ᱠᱟᱱᱟ᱾ ᱟᱨ ᱚᱱᱮ ᱛᱚ ᱟᱵᱚᱣᱟᱜ ᱥᱟᱢᱟᱝ ᱨᱮ ᱱᱤᱛᱚᱜ ᱡᱟᱦᱟᱸ ᱡᱩᱞᱩᱜ ᱠᱟᱱ ᱞᱮᱠᱟᱱ ᱢᱤᱫᱴᱮᱱ ᱡᱟᱸᱜᱮ, ᱟᱡᱚᱫᱤᱭᱟᱹ ᱡᱟᱸᱜᱮ, ᱚᱱᱟ ᱛᱮᱫᱚ ᱢᱤᱫᱴᱮᱱ ᱯᱟᱛᱷᱟᱢ ᱞᱮᱠᱷᱟ ᱜᱮ ᱛᱮᱭᱟᱨ ᱮᱱᱟ᱾ ᱟᱪᱪᱷᱟ᱾ ᱨᱩᱥᱤᱠᱟ ᱟᱲᱟᱝ ᱨᱮᱱᱟᱜ ᱡᱩᱱ 2023 ᱞᱮᱠᱷᱟ, ᱡᱟᱦᱟᱸ ᱫᱚ ᱥᱟᱯᱲᱟᱣ ᱜᱮᱭᱟ ᱚᱱᱚᱞ ᱦᱮᱢᱵᱨᱚᱢ᱾ ᱨᱚᱲ ᱫᱟᱨᱟᱢ ᱫᱚ ᱢᱤᱫᱴᱮᱱ ᱚᱱᱚᱞᱤᱭᱟᱹ ᱥᱚᱦᱚᱡᱟᱛᱚ ᱯᱨᱚᱵᱨᱤᱛᱛᱤ ᱠᱟᱱ ᱛᱟᱭᱟ᱾ ᱡᱚᱠᱷᱚᱱ ᱜᱮ ᱡᱟᱦᱟᱸᱨᱮ ᱢᱟᱱᱚᱵᱚᱛᱟ ᱨᱟᱹᱯᱩᱫᱚᱜᱼᱟ, ᱦᱮᱸ, ᱵᱟ ᱡᱟᱦᱟᱸᱨᱮ ᱱᱳᱭᱛᱤᱠᱚᱛᱟ ᱱᱚᱥᱴᱚᱜᱼᱟ, ᱱᱚᱜᱼᱚ ᱱᱚᱣᱟ ᱡᱟᱭᱜᱟ ᱨᱮᱜᱮ ᱩᱱᱤᱭᱟᱜ ᱦᱨᱤᱫᱚᱭ ᱠᱷᱚᱱᱟᱜ ᱢᱤᱫᱴᱮᱱ ᱦᱟᱹᱥᱩ ᱫᱟᱞᱠᱟᱣ ᱨᱟᱠᱟᱵ ᱠᱟᱱᱟ᱾ ᱟᱨ ᱚᱱᱟ ᱦᱟᱹᱥᱩ ᱜᱮ ᱩᱱᱤ ᱫᱚ ᱥᱟᱵᱟᱫ ᱛᱮᱭᱟᱨ ᱛᱮ ᱵᱚᱲᱦᱮ ᱠᱟᱫᱮᱭᱟ᱾ ᱛᱚᱵᱮ ᱱᱚᱰᱮ ᱟᱨ ᱢᱤᱫᱴᱮᱱ ᱡᱤᱱᱤᱥ, ᱱᱚᱜᱼᱚ ᱱᱚᱣᱟ ᱵᱮᱵᱟᱹᱲᱤᱡ ᱠᱚ ᱟᱨᱠᱤ, ᱱᱚᱜᱼᱚ ᱱᱚᱣᱟ ᱵᱮᱵᱟᱹᱲᱤᱡ ᱠᱚ ᱵᱤᱨᱩᱫᱷ ᱚᱱᱚᱬᱦᱮ ᱨᱮᱜᱮ ᱡᱟᱹᱥᱛᱤ ᱧᱮᱞᱚᱜ ᱠᱟᱱᱟ᱾ ᱚᱱᱚᱬᱦᱮ ᱚᱞ ᱨᱮᱜᱮ ᱚᱱᱟ ᱠᱚᱱᱴᱮᱱᱴ ᱠᱚ ᱦᱤᱡᱩᱜ ᱠᱟᱱᱟ᱾ ᱠᱟᱨᱚᱱ ᱚᱱᱠᱟᱱᱟᱜ ᱠᱳᱱᱳ ᱟᱱᱛᱚᱨᱡᱟᱛᱤᱠ ᱜᱷᱚᱴᱚᱱᱟ ᱟᱵᱚ ᱠᱤᱱᱛᱩ ᱥᱟᱱᱛᱟᱲᱤ ᱜᱟᱭᱟᱱ ᱨᱮ ᱵᱟᱵᱚ ᱧᱟᱢᱮᱜᱼᱟ᱾ ᱚᱱᱟ ᱫᱚ ᱡᱟᱛᱨᱟ ᱨᱮ ᱵᱟᱵᱚ ᱧᱟᱢ ᱮᱫᱟ᱾ ᱩᱯᱚᱱᱱᱟᱥ ᱨᱮᱢᱟ ᱟᱹᱰᱤ ᱥᱟᱹᱨ ᱨᱮᱱᱟᱜ ᱠᱟᱛᱷᱟ, ᱦᱮᱸ ᱥᱮ? ᱢᱟᱱᱮ ᱥᱚᱢᱟᱡᱽ ᱵᱷᱤᱛᱤᱨ ᱨᱮᱱᱟᱜ ᱡᱟᱦᱟᱸ ᱜᱷᱚᱴᱚᱱ ᱠᱚ, ᱵᱮᱵᱟᱹᱲᱤᱡ ᱜᱷᱚᱴᱚᱱ ᱠᱚ, ᱚᱱᱟ ᱠᱚ ᱵᱮᱥ ᱠᱟᱛᱮ ᱜᱮ, ᱥᱮ ᱚᱱᱟ ᱠᱚ ᱯᱚᱴᱚᱵᱷᱩᱢᱤ ᱟᱛᱮ ᱜᱮ, ᱚᱱᱟ ᱯᱨᱮᱠᱠᱷᱤᱛ ᱛᱮᱜᱮ ᱚᱞᱚᱜ ᱠᱟᱱᱟ᱾ ᱟᱪᱪᱷᱟ, ᱱᱚᱰᱮ ᱟᱵᱮᱱ ᱵᱟᱱᱟ ᱦᱚᱲ ᱴᱷᱮᱱ ᱜᱮ ᱢᱤᱫᱴᱮᱱ ᱠᱩᱠᱞᱤᱧ ᱫᱚᱦᱚᱭᱮᱫᱟ᱾ ᱟᱵᱚᱣᱟᱜ ᱡᱟᱦᱟᱸ ᱯᱟᱛᱷᱟᱢ ᱠᱚ ᱥᱟᱯᱲᱟᱜ ᱫᱚ, ᱤᱱᱟᱹᱨᱮ ᱮᱛᱚᱦᱚᱵ ᱨᱮᱜᱮ ᱢᱤᱫᱴᱮᱱ ᱚᱞ ᱛᱟᱦᱮᱱᱟ, ᱨᱟᱡᱽ ᱟᱹᱨᱤ ᱠᱷᱚᱱ ᱪᱷᱟᱰᱟ ᱠᱟᱛᱮ ᱟᱨ ᱵᱟᱠᱷᱟᱱ ᱨᱟᱡᱽ ᱟᱹᱨᱤ ᱵᱮᱜᱚᱨ ᱛᱮᱱᱟᱜ ᱚᱞ ᱠᱚ ᱱᱚᱰᱮ ᱪᱷᱟᱯᱟᱜᱼᱟ᱾ ᱮᱠᱫᱚᱢ, ᱮᱠᱫᱚᱢ᱾ ᱨᱟᱡᱽ ᱟᱹᱨᱤ ᱥᱚᱢᱟᱞᱳᱪᱚᱱᱟ, ᱛᱚᱡᱽᱵᱤᱡᱽ, ᱱᱚᱣᱟ ᱵᱟᱝ ᱦᱩᱭᱩᱜ ᱠᱟᱱᱟ, ᱱᱚᱣᱟ ᱥᱟᱱᱛᱟᱲᱤ ᱥᱟᱶᱦᱮᱫ ᱞᱟᱹᱜᱤᱫ ᱫᱚ ᱛᱤᱱ ᱢᱟᱨᱟᱝ ᱟᱱᱟᱴ ᱠᱟᱱᱟ ᱥᱮ ᱵᱟᱝ ᱠᱟᱱᱟ? ᱟᱹᱰᱤ ᱢᱟᱨᱟᱝ, ᱟᱹᱰᱤ ᱢᱟᱨᱟᱝ ᱟᱱᱟᱴ ᱜᱮ᱾ ᱤᱧ ᱦᱚᱸ ᱱᱚᱣᱟ ᱫᱚᱧ ᱩᱭᱦᱟᱹᱨ ᱞᱮᱫᱟ, ᱩᱭᱦᱟᱹᱨ ᱫᱚ᱾ ᱢᱟᱱᱮ, ᱪᱮᱫ ᱤᱧ ᱞᱟᱹᱭᱟ, ᱟᱹᱰᱤ ᱱᱤᱨᱟᱢᱤᱥ ᱥᱟᱦᱤᱛᱛᱚ ᱪᱚᱨᱪᱟ ᱞᱟᱹᱭ ᱜᱟᱱᱚᱜᱼᱟ, ᱡᱟᱦᱟᱸ ᱫᱚ ᱵᱟᱝᱞᱟ ᱛᱮ ᱡᱩᱫᱤ ᱠᱟᱹᱡ ᱵᱮᱵᱚᱦᱟᱨ ᱜᱟᱱᱚᱜᱼᱟ, ᱱᱤᱨᱟᱢᱤᱥ ᱥᱟᱦᱤᱛᱛᱚ ᱪᱚᱨᱪᱟ᱾ ᱦᱮᱸ, ᱢᱟᱱᱮ, ᱟᱹᱰᱤ ᱥᱮᱯ ᱡᱟᱭᱜᱟ ᱨᱮ ᱛᱟᱦᱮᱸ ᱠᱟᱛᱮ ᱡᱮᱱᱚ ᱥᱟᱦᱤᱛᱛᱚ ᱪᱚᱨᱪᱟ ᱦᱩᱭᱩᱜ ᱠᱟᱱᱟ᱾ ᱠᱟᱨᱚᱱ ᱟᱹᱰᱤ ᱯᱚᱛᱨᱤᱠᱟ ᱠᱚᱨᱮ ᱱᱚᱣᱟ ᱧᱮᱞ ᱟᱠᱟᱱᱟ ᱟᱨᱠᱤ᱾ ᱚᱱᱟ ᱠᱷᱟᱹᱛᱤᱨ ᱛᱮᱜᱮ ᱠᱤ ᱟᱵᱚᱣᱟᱜ ᱞᱮᱠᱷᱟ ᱥᱩᱢᱩᱝ ᱚᱱᱚᱞᱤᱭᱟᱹ ᱠᱚᱣᱟᱜ ᱚᱞ ᱨᱮᱜᱮ ᱨᱟᱡᱽᱱᱳᱭᱛᱤᱠ ᱵᱚᱠᱛᱚᱵᱵᱚ ᱛᱟᱦᱮᱱ ᱠᱟᱱᱟ? ᱫᱚᱞᱤᱭᱚ ᱨᱟᱡᱽᱱᱤᱛᱤ ᱟᱞᱳᱪᱚᱱᱟ ᱥᱚᱢᱟᱞᱳᱪᱚᱱᱟ ᱨᱮᱱᱟᱜ ᱢᱤᱫᱴᱮᱱ ᱤᱡᱚᱢ ᱨᱮᱱᱟᱜ ᱠᱟᱛᱷᱟ, ᱩᱯᱮᱱ ᱠᱤᱥᱠᱩ ᱞᱮᱠᱟᱱ ᱢᱤᱫ ᱵᱟᱨ ᱚᱱᱚᱲᱦᱤᱭᱟᱹ ᱠᱚᱣᱟᱜ ᱢᱚᱪᱟ ᱨᱮᱜᱮ ᱨᱟᱡᱽᱱᱳᱭᱛᱤᱠ ᱵᱚᱠᱛᱚᱵᱵᱚ ᱥᱚᱨᱟᱥᱚᱨᱤ ᱢᱤᱫᱴᱮᱱ ᱤᱡᱚᱢ ᱨᱮᱱᱟᱜ ᱵᱚᱠᱛᱚᱵᱵᱚ ᱵᱚᱱ ᱧᱟᱢᱮᱫᱟ᱾ ᱱᱚᱜᱼᱚ ᱱᱚᱝᱠᱟᱱᱟᱜ ᱨᱟᱡᱽᱱᱳᱭᱛᱤᱠ ᱪᱚᱨᱪᱟ ᱥᱟᱶᱦᱮᱫ ᱫᱟᱨᱟᱭ ᱛᱮ ᱵᱟᱝ ᱦᱩᱭᱩᱜ ᱠᱟᱱ ᱛᱮᱜᱮ ᱱᱚᱝᱠᱟᱱᱟᱜ ᱠᱚᱦᱚᱸ ᱵᱟᱝ ᱰᱮᱵᱷᱞᱚᱯᱚᱜ ᱠᱟᱱᱟ, ᱪᱮᱫ ᱮᱢ ᱢᱚᱱᱮᱭᱟ? ᱭᱮᱥ, ᱦᱮᱸ᱾ ᱠᱟᱛᱷᱟ ᱫᱚ ᱦᱩᱭᱩᱜ ᱠᱟᱱᱟ ᱪᱮᱫ ᱞᱟᱹᱭ ᱢᱮᱥᱮ? ᱢᱟᱱᱮ, ᱥᱟᱨᱟ ᱯᱨᱤᱛᱷᱤᱵᱤ ᱨᱮ ᱢᱤᱫ ᱥᱚᱢᱚᱭ ᱡᱮᱢᱚᱱ ᱠᱚᱢᱭᱩᱱᱤᱡᱚᱢ ᱢᱤᱫᱴᱟᱝ ᱵᱷᱟᱵᱽᱱᱟ, ᱥᱩᱫᱷᱩ ᱡᱟᱦᱟᱸᱭ ᱠᱚᱢᱭᱩᱱᱤᱡᱚᱢ ᱠᱚ ᱡᱟᱦᱟᱸᱭ ᱠᱚ ᱪᱚᱨᱪᱟᱭᱟ, ᱢᱟᱱᱮ ᱡᱟᱦᱟᱸᱭ ᱚᱱᱟ ᱨᱟᱡᱽᱱᱤᱛᱤ ᱫᱚᱞ ᱨᱮᱠᱚ ᱛᱟᱦᱮᱸ ᱠᱟᱱᱟ, ᱩᱱᱠᱩ ᱥᱩᱢᱩᱝ ᱫᱚ ᱵᱟᱝ, ᱢᱤᱫ ᱥᱟᱹᱨ ᱚᱱᱚᱞᱤᱭᱟᱹ ᱠᱚᱜᱮ ᱠᱚ ᱛᱮᱭᱟᱨ ᱞᱮᱱᱟ, ᱡᱟᱦᱟᱸᱭ ᱠᱚᱣᱟᱜ ᱵᱷᱟᱵᱽᱱᱟ ᱫᱚ ᱠᱚᱢᱭᱩᱱᱤᱡᱚᱢ ᱵᱮᱥ ᱠᱟᱛᱮ ᱛᱮᱭᱟᱨ ᱞᱮᱱᱟ᱾ ᱡᱟᱦᱟᱸ ᱫᱚ ᱵᱟᱝᱞᱟ ᱨᱮᱵᱚᱱ ᱞᱟᱹᱭᱟ ᱠᱚল্লোᱞ ᱡᱩᱜᱽ, ᱡᱟᱦᱟᱸ ᱱᱚᱣᱟ ᱥᱚᱢᱚᱭ ᱡᱟᱦᱟᱸ ᱢᱟᱱᱮ ᱠᱚᱢᱭᱩᱱᱤᱡᱚᱢ ᱱᱤᱭᱮ ᱪᱚᱨᱪᱟ ᱞᱮᱱ ᱛᱟᱦᱮᱱᱟ, ᱩᱱ ᱥᱚᱢᱚᱭ ᱨᱮᱱᱟᱜ ᱡᱷᱚᱛᱚ ᱵᱟᱝᱞᱟ ᱚᱱᱚᱬᱦᱮ ᱜᱮᱵᱚᱱ ᱧᱮᱞᱟ, ᱢᱤᱫᱴᱟᱝ ᱠᱚᱢᱭᱩᱱᱤᱥᱴ ᱵᱷᱟᱵᱽ ᱫᱷᱟᱨᱟ ᱧᱮᱞᱟᱵᱚᱱ ᱚᱱᱟ ᱚᱱᱚᱬᱦᱮ ᱠᱚᱨᱮ᱾ ᱤᱧ ᱫᱚ ᱞᱟᱹᱭ ᱥᱟᱱᱟᱧ ᱠᱟᱱᱟ ᱡᱮ ᱟᱵᱚ ᱥᱟᱱᱛᱟᱲ ᱚᱱᱚᱞᱤᱭᱟᱹ ᱠᱚ ᱡᱟᱦᱟᱸᱭ ᱠᱟᱱᱟ ᱠᱚ, ᱱᱩᱠᱩ ᱢᱚᱫᱽᱫᱷᱮ ᱨᱮ ᱡᱮ ᱢᱤᱫᱴᱟᱝ ᱜᱮ ᱤᱡᱚᱢ ᱛᱟᱦᱮᱱᱟ, ᱱᱚᱣᱟ ᱫᱚ ᱵᱟᱝ᱾ ᱢᱤᱫᱴᱮᱱ ᱤᱡᱚᱢ ᱛᱟᱦᱮᱸ ᱫᱚ ᱢᱚᱡᱽ ᱠᱟᱛᱷᱟ ᱦᱚᱸ ᱵᱟᱝ ᱠᱟᱱᱟ᱾ ᱠᱤᱱᱛᱩ ᱢᱟᱱᱮ ᱤᱡᱚᱢ ᱜᱮ ᱵᱟᱹᱱᱩᱜᱼᱟ ᱟᱨᱠᱤ᱾ ᱤᱡᱚᱢ ᱜᱮ ᱵᱟᱹᱱᱩᱜᱼᱟ, ᱚᱱᱟ ᱦᱮᱸ, ᱛᱚᱵᱮ ᱱᱚᱣᱟ ᱢᱤᱫᱴᱟᱝ ᱥᱟᱹᱨᱤ ᱠᱟᱛᱷᱟ᱾ ᱛᱚᱵᱮ ᱡᱟᱹᱱᱤᱡ ᱠᱷᱟᱱ ᱢᱤᱫᱴᱮᱱ ᱚᱠᱛᱚ ᱦᱟᱹᱵᱤᱡ ᱫᱚ ᱡᱟᱹᱱᱤᱡ ᱡᱷᱟᱲᱠᱷᱚᱸᱰᱤ ᱪᱮᱛᱱᱟ ᱱᱚᱝᱠᱟᱱᱟᱜ ᱚᱞ ᱵᱮᱞ ᱠᱚᱫᱚ ᱟᱹᱰᱤ ᱵᱟᱹᱲᱛᱤ ᱧᱮᱞᱚᱜᱚᱜ ᱠᱟᱱ ᱛᱟᱦᱮᱸᱱᱟ᱾ ᱱᱤᱛᱚᱜ ᱫᱚ ᱦᱳᱭ, ᱦᱳᱭ, ᱦᱳᱭ᱾ ᱟᱨ ᱢᱤᱫᱴᱟᱝ ᱠᱟᱛᱷᱟ ᱡᱮ ᱪᱮᱫ ᱵᱷᱟᱹᱭ, ᱱᱤᱛᱚᱜ ᱧᱮᱞ ᱢᱮ, ᱢᱤᱫ ᱥᱮᱨ ᱚᱱᱚᱞᱤᱭᱟᱹ ᱠᱤᱱᱛᱩ ᱢᱮᱱᱟᱜ ᱠᱚᱣᱟ, ᱱᱤᱛ ᱦᱚᱸ ᱢᱮᱱᱟᱜ ᱠᱚᱣᱟ, ᱡᱟᱦᱟᱸ ᱠᱚᱫᱚ ᱩᱱᱠᱩᱣᱟᱜ ᱢᱤᱫᱴᱟᱝ ᱟᱭᱰᱤᱭᱳᱞᱚᱡᱤ ᱢᱮᱱᱟᱜᱼᱟ, ᱟᱭᱰᱤᱭᱳᱞᱚᱡᱤ ᱵᱮᱥ ᱠᱟᱛᱮ ᱦᱚᱸ ᱢᱮᱱᱟᱜ ᱠᱚᱣᱟ ᱢᱤᱫ ᱵᱟᱨ ᱚᱱᱚᱞᱤᱭᱟᱹ ᱚᱱᱚᱲᱦᱤᱭᱟᱹ ᱵᱟᱹᱭ ᱵᱟᱹᱭ ᱛᱮᱠᱚ ᱛᱮᱭᱟᱨ ᱨᱟᱠᱟᱵ ᱠᱟᱱᱟ, ᱢᱤᱫᱴᱟᱝ ᱜᱨᱩᱯ ᱠᱚ ᱛᱮᱭᱟᱨᱚᱜ ᱠᱟᱱᱟ, ᱜᱨᱩᱯ ᱫᱚ ᱛᱮᱭᱟᱨ ᱫᱚᱨᱠᱟᱨ᱾ ᱟᱨ ᱢᱮᱠᱥᱤᱢᱟᱢ ᱠᱷᱮᱛᱨᱮ ᱫᱚ ᱪᱮᱫ ᱞᱟᱹᱭ ᱢᱮᱥᱮ, ᱢᱟᱱᱮ ᱠᱳᱱᱳ ᱵᱷᱟᱵᱽᱱᱟ ᱜᱮ ᱵᱟᱹᱱᱩᱜᱼᱟ, ᱚᱞ ᱤᱫᱟᱹᱧ, ᱚᱞ ᱤᱫᱟᱹᱧ, ᱡᱮ ᱢᱟᱱᱮ ᱟᱵᱚ ᱪᱮᱫ ᱞᱮᱠᱟ ᱥᱟᱦᱤᱛᱛᱚ ᱵᱚ ᱪᱚᱨᱪᱟᱭᱮᱫᱟ, ᱥᱟᱦᱤᱛᱛᱚ ᱵᱚ ᱪᱚᱨᱪᱟᱭᱮᱫᱟ ᱟᱵᱚ ᱫᱚ ᱥᱚᱵ ᱥᱚᱢᱚᱭ ᱵᱚᱨᱱᱚᱱᱟᱛᱢᱚᱠ, ᱟᱢ ᱪᱮᱫ ᱮᱢ ᱧᱮᱞ ᱮᱫᱟ ᱚᱱᱟᱢ ᱚᱞ ᱮᱫᱟ, ᱟᱢᱟᱜ ᱱᱤᱡᱚᱥᱥᱚ ᱵᱷᱟᱵᱽᱱᱟ ᱚᱸᱰᱮ ᱵᱟᱹᱱᱩᱜᱼᱟ᱾ ᱯᱷᱚᱞᱮ ᱱᱚᱣᱟ ᱫᱚ ᱦᱩᱭᱩᱜ ᱠᱟᱱᱟ ᱢᱤᱫᱴᱟᱝ, ᱪᱮᱫ ᱤᱧ ᱞᱟᱹᱭᱟ, ᱱᱤᱥᱯᱷᱚᱞᱟ ᱥᱟᱦᱤᱛᱛᱚ᱾ ᱦᱮᱸ, ᱱᱚᱣᱟ ᱜᱮᱛᱚ ᱱᱤᱛᱚᱜ ᱴᱨᱮᱱᱰ ᱦᱩᱭ ᱠᱟᱱᱟ᱾ ᱱᱤᱛᱚᱜᱟᱜ ᱥᱟᱦᱤᱛᱛᱚ, ᱡᱩᱫᱤ ᱥᱟᱱᱛᱟᱲᱤ ᱥᱟᱦᱤᱛᱛᱚ ᱨᱮᱱᱟᱜ ᱫᱷᱟᱨᱟ ᱡᱚᱠᱷᱚᱱ ᱵᱚ ᱛᱷᱩᱛᱤᱭᱮᱫᱟ, ᱢᱟᱱᱮ ᱱᱚᱣᱟ ᱫᱚ ᱞᱟᱹᱭ ᱜᱮ ᱦᱩᱭᱩᱜᱼᱟ ᱡᱮ ᱤᱧ ᱪᱮᱫ ᱤᱧ ᱧᱮᱞ ᱮᱫᱟ ᱚᱱᱟᱧ ᱚᱞ ᱮᱫᱟ᱾ ᱪᱮᱫ ᱮ ᱧᱮᱞ ᱟᱠᱟᱫᱟ ᱴᱷᱤᱠ ᱚᱱᱟᱜᱮ, ᱚᱸᱰᱮ ᱟᱭᱟᱜ ᱱᱤᱡᱚᱥᱥᱚ ᱢᱚᱛᱟᱢᱚᱛ ᱵᱟᱹᱱᱩᱜᱼᱟ, ᱱᱤᱡᱚᱥᱥᱚ ᱯᱨᱚᱛᱤᱵᱟᱫ ᱵᱟᱹᱱᱩᱜ ᱛᱟᱭᱟ, ᱱᱤᱡᱚᱥᱥᱚ ᱵᱚᱠᱛᱚᱵᱵᱚ, ᱨᱤᱯᱳᱨᱴᱤᱝ ᱪᱟᱞᱟᱜ ᱠᱟᱱᱟ ᱥᱟᱱᱛᱟᱲᱤ ᱥᱟᱦᱤᱛᱛᱚ ᱨᱮ᱾ ᱢᱤᱢᱤᱫᱴᱮᱱ ᱚᱱᱚᱞᱤᱭᱟᱹ ᱫᱚ ᱢᱤᱫᱴᱮᱱ ᱟᱱᱟᱴ ᱨᱮᱱᱟᱜ ᱪᱤᱛᱟᱹᱨ ᱡᱮᱞᱮᱠᱟᱭ ᱥᱟᱵ ᱨᱟᱠᱟᱵ ᱮᱫᱟ, ᱤᱱᱟᱹ ᱥᱟᱶ ᱥᱟᱶᱛᱮ ᱥᱚᱞᱦᱮ ᱰᱟᱦᱟᱨ ᱦᱚᱸᱭ ᱞᱟᱹᱭ ᱦᱚᱴᱚ ᱠᱟᱜ ᱠᱟᱱᱟ, ᱟᱨ ᱵᱟᱠᱷᱟᱱ ᱢᱤᱫᱴᱮᱱ ᱢᱟᱨᱟᱝ ᱠᱩᱠᱞᱤ ᱛᱮᱭᱟᱨ ᱦᱚᱴᱚ ᱠᱟᱜ ᱠᱟᱱᱟ᱾ ᱵᱟᱝ, ᱵᱟᱝ, ᱚᱱᱟ ᱵᱟᱠᱚ ᱫᱟᱲᱮᱭᱟᱜ ᱠᱟᱱᱟ ᱟᱵᱚᱨᱮᱱ᱾ ᱢᱟᱱᱮ ᱚᱱᱟ ᱩᱱᱤᱭᱟᱜ ᱞᱟᱹᱠ ᱠᱟᱱ ᱛᱟᱭᱟ, ᱚᱱᱟ ᱩᱱᱤᱭᱟᱜ ᱞᱟᱹᱠ ᱠᱟᱱ ᱛᱟᱭᱟ᱾ ᱩᱱᱤ ᱫᱚ ᱪᱮᱫ ᱮ ᱧᱮᱞ ᱮᱫᱟ, ᱩᱱᱤ ᱫᱚ ᱚᱱᱟᱜᱮ ᱨᱤᱯᱳᱨᱴᱤᱝ ᱮᱫᱟ ᱟᱭᱟᱜ ᱥᱟᱦᱤᱛᱛᱚ ᱨᱮ᱾ ᱟᱪᱪᱷᱟ᱾ ᱚᱸᱰᱮ ᱱᱤᱡᱚᱥᱥᱚ ᱟᱭᱟᱜ ᱠᱳᱱᱳ ᱟᱨᱴ ᱵᱟᱹᱱᱩᱜ ᱛᱟᱭᱟ, ᱟᱨᱴ ᱛᱚ ᱥᱟᱺᱜᱤᱧ ᱨᱮᱱᱟᱜ ᱠᱟᱛᱷᱟ, ᱟᱭᱟᱜ ᱱᱤᱡᱚᱥᱥᱚ ᱢᱚᱛ ᱵᱟᱹᱱᱩᱜᱼᱟ᱾ ᱟᱨ ᱢᱚᱛ ᱠᱷᱟᱱ ᱜᱮ ᱢᱤᱫᱴᱮᱱ ᱛᱷᱤᱭᱳᱨᱤ ᱨᱮᱱᱟᱜ ᱠᱟᱛᱷᱟ ᱦᱤᱡᱩᱜᱼᱟ, ᱤᱡᱚᱢ ᱨᱮᱱᱟᱜ ᱠᱟᱛᱷᱟ ᱦᱤᱡᱩᱜᱼᱟ᱾ ᱤᱡᱚᱢ ᱨᱮᱱᱟᱜ ᱠᱟᱛᱷᱟ ᱦᱤᱡᱩᱜᱼᱟ᱾ ᱣᱟᱨᱰᱥᱣᱟᱨᱛᱷ ᱟᱭᱟᱜ ᱱᱤᱡᱚᱥᱥᱚ ᱢᱤᱫᱴᱮᱱ ᱛᱷᱤᱭᱳᱨᱤ ᱛᱟᱦᱮᱸ ᱠᱟᱱ ᱛᱟᱭᱟ, ᱫᱩᱱᱤᱭᱟᱹ ᱥᱮᱱ ᱠᱚᱭᱚᱜ ᱨᱮᱱᱟᱜ ᱜᱮ ᱢᱤᱫᱴᱮᱱ ᱪᱮᱛᱱᱟ ᱛᱟᱦᱮᱸ ᱠᱟᱱ ᱛᱟᱭᱟ᱾ ᱱᱚᱜᱼᱚ ᱱᱚᱝᱠᱟᱱᱟᱜ ᱪᱮᱛᱱᱟ ᱨᱮᱱᱟᱜ ᱚᱵᱷᱟᱵᱽ ᱢᱮᱱᱟᱜ ᱟᱠᱟᱫᱟ ᱥᱮ ᱧᱮᱞᱚᱜ ᱠᱟᱱᱟ? ᱦᱮᱸ, ᱚᱱᱟ ᱫᱚᱵᱚᱱ ᱧᱮᱞ ᱫᱟᱵᱚᱱ ᱟᱵᱚ ᱫᱚ ᱢᱮᱱᱟᱜ ᱚᱵᱷᱟᱵᱽ᱾ ᱚᱵᱷᱟᱵᱽ ᱠᱚᱫᱚ ᱢᱮᱱᱟᱜ ᱟᱠᱟᱫᱟ᱾ ᱢᱟᱞᱚᱛᱤ, ᱱᱤᱭᱟᱹ ᱟᱢ ᱞᱟᱹᱭ ᱛᱟᱵᱚᱱ ᱢᱮ, ᱟᱵᱚᱨᱮᱱ ᱡᱩᱣᱟᱹᱱ ᱚᱱᱚᱞᱤᱭᱟᱹ ᱠᱚᱣᱟᱜ ᱚᱞᱚᱜ ᱦᱚᱨᱟ ᱨᱮ, ᱥᱴᱟᱭᱤᱞ ᱨᱮ ᱱᱤᱛᱚᱜ ᱮᱠᱥᱯᱮᱨᱤᱢᱮᱱᱴ ᱨᱮᱱᱟᱜ ᱴᱮᱱᱰᱮᱱᱥᱤ ᱛᱤᱱᱟᱹᱜ ᱜᱟᱱ ᱧᱮᱞᱚᱜ ᱠᱟᱱᱟ ᱥᱮ ᱵᱟᱝᱟ? ᱦᱮᱸ, ᱥᱮᱛᱚ ᱧᱮᱞᱚᱜ ᱠᱟᱱᱟ ᱮᱠᱥᱯᱮᱨᱤᱢᱮᱱᱴ᱾ ᱱᱚᱜᱼᱚᱭ ᱡᱮᱢᱚᱱ ᱡᱟᱦᱟᱸ ᱠᱟᱛᱷᱟ ᱞᱟᱹᱭ ᱠᱮᱫᱟᱭ, ᱜᱚᱴᱷᱚᱱ ᱥᱳᱭᱞᱤ ᱯᱟᱞᱴᱟᱣ ᱟᱠᱟᱱᱟ, ᱪᱮᱧᱡᱽ ᱟᱠᱟᱱᱟ, ᱵᱷᱟᱵᱽᱱᱟ ᱦᱚᱸ ᱪᱮᱧᱡᱽ ᱟᱠᱟᱱᱟ᱾ ᱚᱱᱮ ᱡᱮ ᱱᱟᱣᱟ ᱠᱟᱛᱮ ᱢᱤᱫᱴᱮᱱ ᱥᱴᱟᱭᱤᱞ ᱛᱮᱭᱟᱨ, ᱚᱱᱟ ᱦᱚᱸ ᱦᱩᱭᱩᱜ ᱠᱟᱱᱟ᱾ ᱦᱮᱸ, ᱥᱮ ᱱᱟᱣᱟ ᱠᱟᱛᱮ ᱡᱟᱦᱟᱸ ᱢᱤᱫᱴᱮᱱ ᱚᱞᱚᱝᱠᱟᱨ ᱟᱛᱮ ᱢᱤᱫᱴᱮᱱ ᱥᱚᱵᱫᱚ ᱥᱟᱡᱟᱣ, ᱚᱱᱟ ᱦᱩᱭ ᱟᱠᱟᱱᱟ᱾ ᱢᱟᱱᱮ ᱥᱚᱵᱫᱚ ᱪᱚᱭᱚᱱ ᱨᱮᱦᱚᱸ ᱢᱤᱫᱴᱮᱱ ᱯᱚᱨᱤᱵᱚᱨᱛᱚᱱ ᱥᱮ ᱯᱟᱞᱟᱴ ᱦᱮᱡ ᱟᱠᱟᱱᱟ ᱱᱤᱛᱚᱜ᱾ ᱧᱮᱞᱚᱜ ᱠᱟᱱᱟ᱾ ᱟᱪᱪᱷᱟ, ᱟᱢ ᱛᱚ ᱛᱤᱨᱞᱟᱹ ᱚᱱᱚᱞᱤᱭᱟᱹ ᱠᱟᱱᱟᱢ᱾ ᱛᱤᱨᱞᱟᱹ ᱚᱱᱚᱞᱤᱭᱟᱹ ᱠᱚᱣᱟᱜ ᱵᱷᱤᱱᱟᱹ ᱛᱮ ᱟᱠᱚᱣᱟᱜ ᱨᱚᱲ, ᱟᱠᱚᱣᱟᱜ ᱨᱚᱫᱚᱱ, ᱟᱠᱚᱣᱟᱜ ᱨᱟᱜ, ᱢᱮᱛᱟᱜ ᱢᱮ ᱱᱟᱨᱤᱵᱟᱫᱤ ᱡᱟᱦᱟᱸ ᱠᱚᱱᱥᱮᱯᱴ, ᱚᱱᱟ ᱪᱮᱛᱚᱱᱟ, ᱱᱚᱜᱼᱚ ᱱᱚᱝᱠᱟᱱᱟᱜ ᱵᱟᱫ ᱥᱮ ᱤᱡᱚᱢ ᱠᱚᱨᱮᱱᱟᱜ ᱠᱟᱛᱷᱟ ᱵᱚᱱ ᱞᱟᱹᱭᱮᱫ ᱛᱟᱦᱮᱱᱟ᱾ ᱟᱨ ᱱᱤᱭᱟᱹ ᱪᱮᱫ ᱞᱮᱠᱟ ᱧᱮᱞ ᱧᱟᱢᱚᱜᱚᱜ ᱠᱟᱱᱟ ᱥᱮ ᱵᱟᱝᱟ? ᱦᱮᱸ, ᱟᱫᱚ ᱠᱤᱪᱷᱩ ᱫᱤᱱ ᱢᱟᱲᱟᱝ ᱠᱷᱚᱱᱟᱜ ᱜᱮ ᱟᱵᱚ ᱛᱤᱨᱞᱟᱹ ᱚᱱᱚᱞᱤᱭᱟᱹ ᱠᱚᱣᱟᱜ ᱥᱟᱶᱦᱮᱫ ᱠᱷᱮᱛᱨᱚ ᱨᱮ ᱦᱮᱡ ᱵᱟᱹᱲᱛᱤ ᱟᱠᱟᱱ ᱛᱟᱠᱚᱣᱟ᱾ ᱟᱫᱚ ᱥᱚᱵᱷᱟᱵᱚᱛᱤ ᱩᱱᱠᱩᱣᱟᱜ ᱚᱞ ᱠᱷᱚᱱᱟᱜ ᱫᱚ ᱥᱮ ᱩᱱᱠᱩᱣᱟᱜ ᱠᱚᱞᱚᱢ ᱠᱷᱚᱱᱟᱜ ᱫᱚ ᱚᱱᱟ ᱩᱱᱠᱩᱣᱟᱜ ᱠᱟᱛᱷᱟ ᱜᱮ ᱨᱟᱠᱟᱵᱼᱟ᱾ ᱮᱱᱦᱚᱸ ᱧᱮᱞᱚᱜᱼᱟ ᱡᱮ ᱢᱮᱭᱮ ᱵᱮᱞᱟ, ᱦᱮᱸ, ᱵᱟ ᱡᱩᱫᱤ ᱵᱚᱱ ᱞᱟᱹᱭᱟ ᱛᱤᱨᱞᱟᱹ ᱠᱚᱣᱟᱜ ᱦᱩᱰᱤᱧ ᱵᱮᱞᱟ, ᱚᱱᱟ ᱟᱛᱮ ᱫᱚ ᱚᱞ ᱫᱚ ᱟᱵᱚ ᱫᱚ ᱱᱤᱛᱚᱜ ᱦᱚᱸ ᱟᱹᱣᱨᱤ ᱵᱚᱱ ᱧᱟᱢᱟ᱾ ᱪᱷᱮᱞᱮ ᱵᱮᱞᱟ ᱥᱮ ᱦᱚᱯᱚᱱᱴᱟ ᱥᱮᱸᱫᱽᱨᱟᱭ ᱪᱟᱞᱟᱜᱼᱟ, ᱦᱚᱯᱚᱱᱴᱟ ᱦᱟᱨᱟᱜ ᱠᱟᱱᱟᱭ, ᱦᱚᱯᱚᱱᱴᱟ ᱟᱜᱼᱥᱟᱨᱮ ᱥᱟᱵᱟ, ᱥᱟᱸᱜᱷᱟᱨᱟ, ᱫᱤᱥᱚᱢᱮ ᱥᱟᱸᱜᱷᱟᱨᱟ᱾ ᱟᱨ ᱦᱚᱯᱚᱱᱴᱤ ᱫᱚ ᱪᱮᱫ ᱫᱳᱥ ᱠᱮᱫᱟ? ᱦᱚᱯᱚᱱᱴᱤᱭᱟᱜ ᱡᱟᱦᱟᱸ ᱦᱟᱨᱟ ᱪᱟᱞᱟᱣ, ᱦᱚᱯᱚᱱᱴᱤᱭᱟᱜ ᱡᱟᱦᱟᱸ ᱢᱟᱱᱮ ᱦᱩᱰᱤᱧ ᱠᱷᱚᱱᱟᱜ ᱡᱩᱣᱟᱹᱱᱚᱜ ᱫᱷᱟᱹᱵᱤᱡ ᱡᱟᱦᱟᱸ ᱡᱟᱨᱱᱤ ᱛᱟᱭ, ᱚᱱᱟ ᱥᱚᱢᱚᱭ ᱨᱮᱱᱟᱜ ᱠᱟᱛᱷᱟ ᱫᱚ ᱚᱠᱚᱭ ᱚᱞᱟ? ᱟᱹᱰᱤ ᱪᱮᱦᱨᱟ ᱠᱟᱛᱷᱟ ᱥᱟᱵ ᱨᱟᱠᱟᱵ ᱟᱠᱟᱫᱟ ᱢᱟᱞᱚᱛᱤ᱾ ᱚᱞ ᱠᱷᱩᱵ ᱪᱚᱨᱚᱠ᱾ ᱟᱵᱚᱣᱟᱜ ᱢᱟᱱᱮ, ᱟᱵᱚᱣᱟᱜ ᱥᱟᱦᱤᱛᱛᱚ ᱨᱮᱱᱟᱜ ᱢᱮᱫ ᱫᱚ ᱠᱷᱟᱹᱞᱤ ᱠᱚᱲᱟ ᱦᱚᱯᱚᱱ ᱥᱮᱫ ᱜᱮ ᱟᱨᱠᱤ᱾ ᱦᱮᱸ, ᱤᱧ ᱫᱚ ᱚᱱᱟ ᱠᱟᱛᱷᱟᱧ ᱞᱟᱹᱭᱫᱟ, ᱠᱚᱲᱟ ᱦᱚᱯᱚᱱ ᱥᱮᱫ ᱜᱮ᱾ ᱮᱠᱫᱚᱢ, ᱮᱠᱫᱚᱢ, ᱮᱠᱫᱚᱢ᱾ ᱢᱟᱱᱮ ᱢᱤᱫᱴᱟᱝ ᱠᱩᱲᱤ ᱜᱤᱫᱽᱨᱟᱹ ᱦᱟᱸᱜ ᱢᱟᱱᱮ ᱠᱟᱹᱡ ᱠᱷᱚᱱᱟᱜ ᱦᱟᱨᱟ ᱨᱟᱠᱟᱵ ᱦᱟᱹᱨᱤᱡ, ᱡᱩᱣᱟᱹᱱ ᱦᱟᱹᱨᱤᱡ, ᱤᱭᱟᱹ ᱦᱟᱹᱨᱤᱡ, ᱱᱚᱜᱼᱚ ᱱᱟ ᱡᱮ ᱩᱱᱠᱩ ᱥᱟᱦᱤᱛᱛᱚ ᱨᱮ ᱱᱚᱣᱟ ᱫᱚ ᱢᱟᱱᱮ ᱟᱹᱰᱤ ᱠᱚᱢ ᱧᱚᱜ ᱜᱮᱭᱟ᱾ ᱟᱹᱰᱤ ᱠᱚᱢ, ᱢᱟᱱᱮ ᱚᱸᱰᱮ ᱫᱚ ᱵᱟᱹᱱᱩᱜ ᱜᱮᱭᱟ᱾ ᱵᱟᱹᱱᱩᱜ ᱜᱮᱭᱟ᱾ ᱛᱚᱵᱮ ᱱᱚᱣᱟ ᱦᱚᱸ ᱢᱤᱫᱴᱟᱝ ᱟᱸᱥ ᱟᱨᱠᱤ, ᱱᱚᱣᱟ ᱟᱸᱥ, ᱢᱟᱱᱮ ᱛᱤᱨᱞᱟᱹ ᱚᱱᱚᱞᱤᱭᱟᱹ ᱠᱚᱜᱮ ᱡᱟᱹᱥᱛᱤ ᱛᱚ ᱛᱤᱨᱞᱟᱹ ᱦᱟᱸᱜ ᱟᱹᱭᱠᱟᱹᱣ ᱫᱚ ᱱᱟᱜ ᱠᱚ ᱵᱩᱡᱷᱟᱹᱣ ᱧᱟᱢᱟ, ᱡᱮᱦᱮᱛᱩ ᱟᱠᱚ ᱚᱵᱷᱤᱜᱽᱜᱚᱛᱟᱨ ᱢᱟᱫᱽᱫᱷᱚᱢ ᱛᱮᱠᱚ ᱦᱤᱡᱩᱜ ᱠᱟᱱᱟ᱾ ᱟᱸᱥ ᱫᱚᱦᱚ ᱜᱟᱱᱚᱜᱼᱟ ᱡᱮ ᱱᱚᱣᱟ ᱫᱚ ᱵᱟᱹᱭ ᱵᱟᱹᱭ ᱛᱮ ᱟᱨᱚ ᱵᱟᱹᱲᱛᱤ ᱥᱟᱺᱦᱤᱡ, ᱟᱨᱚ ᱜᱟᱹᱦᱤᱨ ᱥᱟᱺᱦᱤᱡ ᱥᱚᱫᱚᱨ ᱥᱟᱢᱟᱝᱚᱜᱼᱟ᱾ ᱱᱤᱭᱟᱹᱛᱮ ᱥᱟᱱᱛᱟᱲᱤ ᱥᱟᱶᱦᱮᱫ ᱜᱮ ᱠᱤᱥᱟᱹᱲᱚᱜᱼᱟ᱾ ᱱᱤᱭᱟᱹ ᱜᱟᱞᱢᱟᱨᱟᱣ ᱨᱮᱱᱟᱜ ᱢᱩᱪᱟᱹᱫ ᱥᱮᱫ ᱵᱚᱱ ᱥᱮᱴᱮᱨᱚᱜ ᱠᱟᱱᱟ᱾ ᱱᱤᱭᱟᱹ ᱚᱠᱛᱮ ᱥᱟᱱᱛᱟᱲᱤ ᱥᱟᱶᱦᱮᱫ ᱨᱮᱱᱟᱜ ᱞᱟᱦᱟᱱᱛᱤ ᱨᱮ ᱚᱱᱚᱞᱤᱭᱟᱹ ᱠᱚᱣᱟᱜ ᱟᱸᱜᱤᱵᱷᱟᱨ ᱫᱚ ᱪᱮᱫ ᱠᱟᱱᱟ, ᱞᱟᱞᱪᱟᱸᱫᱽ? ᱚᱱᱚᱞᱤᱭᱟᱹ ᱠᱚᱣᱟᱜ ᱟᱸᱜᱤᱵᱷᱟᱨ ᱫᱚ ᱥᱮ ᱟᱹᱰᱤ ᱢᱟᱨᱟᱝᱟ᱾ ᱥᱟᱶᱦᱮᱫ ᱞᱟᱹᱜᱤᱫ ᱡᱮᱞᱮᱠᱟ ᱢᱮᱱᱟᱜᱼᱟ, ᱥᱟᱶᱛᱟ ᱞᱟᱹᱜᱤᱫ ᱢᱮᱱᱟᱜᱼᱟ, ᱟᱵᱟᱨ ᱚᱠᱟ ᱥᱟᱶᱛᱟ, ᱱᱤᱡᱮᱨᱟᱜ ᱥᱟᱶᱛᱟ ᱞᱟᱹᱜᱤᱫ ᱡᱮᱢᱚᱱ ᱢᱮᱱᱟᱜᱼᱟ, ᱛᱮᱢᱚᱱ ᱫᱷᱟᱹᱨᱛᱤ ᱥᱟᱶᱛᱟ ᱞᱟᱹᱜᱤᱫ ᱩᱱᱤᱭᱟᱜ ᱫᱟᱭᱵᱷᱟᱨ ᱢᱮᱱᱟᱜ ᱛᱟᱭᱟ᱾ ᱩᱱ ᱢᱟᱨᱟᱝ ᱯᱨᱚᱛᱛᱟᱥᱟ, ᱢᱟᱱᱮ ᱩᱱᱟᱹᱜ ᱠᱟᱹᱢᱤ ᱮᱠᱞᱟ ᱛᱮᱫᱚ ᱵᱟᱭ ᱠᱟᱹᱢᱤ ᱫᱟᱲᱮᱭᱟᱜᱼᱟ᱾ ᱩᱱᱤᱭᱟᱜ ᱠᱟᱹᱢᱤ ᱦᱩᱭᱩᱜ ᱠᱟᱱᱟ ᱟᱡᱟᱜ ᱥᱤᱨᱡᱚᱱ᱾ ᱱᱚᱜᱼᱚ ᱱᱚᱰᱮ ᱜᱮ ᱟᱡ ᱫᱚ ᱥᱚᱨᱮᱥᱚᱜ ᱩᱫᱩᱜ ᱦᱩᱭᱩᱜ ᱛᱟᱭᱟ᱾ ᱛᱟᱨ ᱢᱟᱱᱮ ᱤᱧ ᱫᱚ ᱱᱚᱣᱟ ᱞᱟᱹᱭ ᱥᱟᱱᱟᱧ ᱠᱟᱱᱟ ᱡᱮ ᱢᱤᱢᱤᱫᱴᱟᱝ ᱠᱚᱵᱤ ᱥᱮ ᱢᱤᱢᱤᱫᱴᱟᱝ ᱥᱟᱦᱤᱛᱛᱤᱠ ᱟᱠᱚᱣᱟᱜ ᱥᱤᱨᱡᱚᱱ ᱯᱨᱚᱛᱤ ᱥᱚᱛ ᱮᱵᱚᱝ ᱫᱟᱭᱤᱛᱛᱚᱥᱤᱞ ᱛᱟᱦᱮᱸ ᱫᱚᱨᱠᱟᱨ᱾ ᱩᱱᱤ ᱫᱚ ᱚᱸᱰᱮ ᱠᱷᱚᱱᱟᱜ ᱜᱮ ᱟᱡᱟᱜ ᱵᱷᱟᱵᱽᱱᱟ ᱥᱚᱫᱚᱨᱟᱭ, ᱯᱨᱚᱛᱤᱥᱴᱷᱤᱛᱚᱭᱟᱭ, ᱮᱵᱚᱝ ᱯᱟᱴᱷᱚᱠ ᱠᱚ, ᱥᱟᱶᱛᱟ ᱨᱮᱱ ᱢᱟᱹᱱᱢᱤ ᱠᱚ ᱚᱸᱰᱮ ᱠᱷᱚᱱᱟᱜ ᱜᱮ ᱥᱮᱪᱮᱫ ᱠᱚ ᱧᱟᱢᱟ, ᱦᱩᱫᱤᱥ ᱠᱚ ᱧᱟᱢᱟ᱾ ᱟᱹᱰᱤ ᱱᱟᱯᱟᱭ ᱥᱟᱸᱫᱮᱥ᱾ ᱢᱟᱞᱚᱛᱤ, ᱱᱤᱭᱟᱹ ᱜᱟᱞᱢᱟᱨᱟᱣ ᱨᱮᱱᱟᱜ ᱢᱩᱪᱟᱹᱫ ᱨᱮ ᱵᱚᱫᱚᱞᱚᱜ ᱠᱟᱱ ᱴᱨᱮᱱᱰ, ᱥᱟᱱᱛᱟᱲᱤ ᱥᱟᱶᱦᱮᱫ ᱨᱮᱱᱟᱜ ᱵᱚᱫᱚᱞᱚᱜ ᱠᱟᱱ ᱫᱷᱟᱨᱟ ᱫᱷᱚᱨᱚᱱ, ᱱᱤᱭᱟᱹ ᱵᱚᱫᱚᱞᱚᱜ ᱠᱟᱱ ᱱᱤᱭᱟᱹ ᱚᱠᱛᱚ ᱨᱮ ᱚᱱᱚᱞᱤᱭᱟᱹ ᱦᱤᱥᱟᱹᱵ ᱛᱮ ᱟᱢᱟᱜ ᱟᱸᱥ ᱪᱮᱫ ᱠᱚ? ᱟᱹᱰᱤ ᱱᱟᱯᱟᱭ ᱠᱩᱠᱞᱤ᱾ ᱟᱫᱚ ᱚᱱᱚᱞᱤᱭᱟᱹ ᱦᱤᱥᱟᱹᱵ ᱛᱮ ᱵᱟ ᱱᱚᱣᱟ ᱚᱠᱛᱚ ᱨᱮᱱᱟᱜ ᱫᱟᱹᱵᱤ ᱠᱚ ᱠᱟᱛᱷᱟ ᱡᱩᱫᱤᱧ ᱢᱮᱱᱟ, ᱛᱟᱦᱚᱞᱮ ᱠᱷᱟᱱ ᱫᱚ ᱞᱟᱹᱭᱚᱜᱚᱜᱼᱟ ᱡᱮ ᱱᱤᱛᱚᱜ ᱫᱚ ᱥᱟᱱᱛᱟᱲᱤ ᱥᱟᱶᱦᱮᱫ ᱨᱮ ᱟᱱᱛᱚᱨᱡᱟᱛᱤᱠᱚᱛᱟ ᱟᱹᱣᱨᱤ ᱦᱤᱡᱩᱜᱼᱟ᱾ ᱟᱫᱚ ᱟᱱᱛᱚᱨᱡᱟᱛᱤᱠᱚᱛᱟ ᱢᱮᱱᱮᱫ ᱡᱮ ᱢᱤᱫᱴᱮᱱ ᱵᱤᱫᱮᱥᱤ ᱯᱚᱴᱚᱵᱷᱩᱢᱤ ᱦᱟᱛᱟᱣ, ᱵᱤᱫᱮᱥᱤ ᱯᱨᱮᱠᱠᱷᱤᱛ ᱦᱟᱛᱟᱣ, ᱚᱱᱠᱟ ᱫᱚ ᱵᱟᱝᱜᱮ᱾ ᱟᱫᱚ ᱚᱱᱟ ᱠᱷᱟᱹᱛᱤᱨ ᱟᱵᱚᱣᱟᱜ ᱡᱟᱦᱟᱸ ᱯᱚᱨᱤᱵᱮᱥᱚᱱ ᱠᱷᱚᱢᱚᱛᱟ, ᱟᱵᱚᱨᱮᱱ ᱚᱱᱚᱞᱤᱭᱟᱹ ᱠᱚ ᱡᱟᱦᱟᱸ ᱯᱚᱨᱤᱵᱮᱥᱚᱱᱟᱠᱚ, ᱢᱟᱱᱮ ᱩᱱᱠᱩ ᱡᱮᱵᱷᱟᱵᱮ ᱯᱚᱨᱤᱵᱮᱥᱚᱱᱟᱠᱚ, ᱚᱱᱟᱴᱟᱜ ᱡᱟᱹᱱᱤᱡ ᱚᱠᱟᱨᱮ ᱠᱷᱟᱴᱚᱜ ᱠᱟᱱ ᱞᱮᱠᱟ, ᱩᱱᱠᱩᱣᱟᱜ ᱥᱴᱟᱭᱤᱞ ᱵᱚᱫᱚᱞ ᱦᱩᱭᱩᱜᱼᱟ᱾ ᱚᱛᱷᱚᱪᱚ ᱱᱚᱣᱟ ᱵᱚᱱ ᱧᱮᱞᱟ, ᱟᱵᱚᱣᱟᱜ ᱥᱟᱶᱦᱮᱫ, ᱥᱮᱫᱟᱭ ᱢᱳᱣᱠᱷᱤᱠ ᱥᱟᱦᱤᱛᱛᱚ ᱟᱹᱰᱤ ᱠᱤᱥᱟᱹᱬ ᱛᱟᱵᱚᱱᱟ᱾ ᱥᱚᱵ ᱥᱚᱢᱚᱭ ᱜᱮᱠᱚ ᱞᱟᱹᱭᱟ ᱥᱟᱦᱤᱛᱛᱤᱠ ᱠᱚ ᱡᱮ ᱥᱟᱱᱛᱟᱲᱤ ᱥᱟᱶᱦᱮᱫ ᱨᱮᱱᱟᱜ ᱡᱟᱦᱟᱸ ᱢᱩᱨᱟᱹᱭ ᱟᱹᱰᱤ ᱠᱤᱥᱟᱹᱬᱟ᱾ ᱱᱚᱰᱮ ᱠᱷᱚᱱᱟᱜ ᱩᱱᱤ ᱦᱟᱨᱟᱭᱮᱱᱟᱭ ᱯᱩᱲᱥᱤ ᱵᱟᱝᱞᱟ ᱥᱟᱦᱤᱛᱛᱚ, ᱩᱱᱤᱭᱟᱜ ᱡᱷᱚᱞᱟ ᱨᱮ ᱜᱮᱭᱟᱱᱯᱤᱴᱷ ᱦᱩᱭᱱᱟ, ᱱᱳᱵᱮᱞ ᱦᱩᱭᱱᱟ, ᱥᱟᱱᱛᱟᱲ ᱛᱮ ᱩᱠᱩᱨᱤᱡ ᱥᱟᱱᱛᱟᱲ ᱥᱟᱶᱦᱮᱫ ᱨᱮ ᱥᱟᱦᱤᱛᱛᱚ ᱮᱠᱟᱰᱮᱢᱤ ᱫᱷᱟᱹᱵᱤᱡ ᱜᱮ ᱦᱮᱡ ᱟᱠᱟᱱᱟ᱾ ᱵᱳᱠᱟᱨᱳ ᱩᱠᱩᱨᱤᱡ, ᱜᱮᱭᱟᱱᱯᱤᱴᱷ ᱩᱠᱩᱨᱤᱡ, ᱱᱳᱵᱮᱞ ᱩᱠᱩᱨᱤᱡ, ᱚᱱᱟ ᱠᱚ ᱱᱤᱛᱚᱜ ᱠᱷᱩᱵ ᱜᱮ ᱯᱨᱚᱭᱳᱡᱚᱱᱟ᱾ ᱢᱤᱫ ᱦᱚᱲ ᱚᱱᱚᱞᱤᱭᱟᱹ ᱦᱤᱥᱟᱹᱵ ᱛᱮ ᱤᱧ ᱫᱚ ᱱᱚᱣᱟᱧ ᱠᱷᱚᱡᱚᱜᱼᱟ, ᱚᱠᱛᱚ ᱨᱮᱱᱟᱜ ᱫᱟᱹᱵᱤ ᱠᱚ ᱚᱱᱚᱞᱤᱭᱟᱹ ᱠᱚ ᱟᱹᱣᱨᱤ ᱠᱚ ᱢᱮᱴᱟᱣ ᱫᱟᱲᱮᱭᱟᱜᱼᱟ᱾ ᱚᱠᱛᱚ ᱨᱮᱱᱟᱜ ᱫᱟᱹᱵᱤ ᱠᱚ, ᱱᱚᱝᱠᱟᱱᱟᱜ ᱚᱠᱛᱚ ᱨᱮᱱᱟᱜ ᱫᱟᱹᱵᱤ ᱠᱚ ᱢᱟᱱᱟᱣ ᱵᱟᱛᱟᱣ ᱠᱟᱛᱮ ᱥᱟᱱᱛᱟᱲᱤ ᱥᱟᱶᱦᱮᱫ ᱛᱟᱲᱟᱢ ᱞᱮᱠᱷᱟᱱ ᱥᱟᱱᱛᱟᱲᱤ ᱥᱟᱶᱦᱮᱫ ᱨᱮᱱᱟᱜ ᱡᱟᱦᱟᱸ ᱵᱚᱫᱚᱞᱚᱜ ᱠᱟᱱ ᱫᱷᱟᱨᱟ ᱫᱷᱚᱨᱚᱱ, ᱤᱱᱟᱹ ᱨᱮᱱᱟᱜ ᱟᱹᱠᱷᱤᱨ ᱫᱚ ᱯᱟᱞᱮᱱ ᱢᱟᱨᱥᱟᱞ ᱜᱮᱭᱟ᱾ ᱱᱤᱭᱟᱹ ᱟᱸᱥ ᱫᱚᱦᱚ ᱠᱟᱛᱮ ᱜᱮ ᱱᱚᱣᱟ ᱫᱚᱥᱟᱨ ᱦᱟᱹᱴᱤᱧ ᱨᱮᱱᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱮᱫᱟ᱾ ᱢᱟᱞᱚᱛᱤ ᱦᱮᱢᱵᱨᱚᱢ ᱟᱨ ᱞᱟᱞᱪᱟᱸᱫᱽ ᱥᱚᱨᱮᱱ, ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱟᱸᱡᱚᱢ ᱠᱮᱫ ᱛᱟᱵᱚᱱᱟᱯᱮ ᱥᱟᱱᱛᱟᱲᱤ ᱥᱟᱶᱦᱮᱫ ᱨᱮᱱᱟᱜ ᱫᱷᱟᱨᱟ ᱫᱷᱚᱨᱚᱱ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱱᱚᱣᱟ ᱜᱟᱞᱢᱟᱨᱟᱣ ᱨᱮᱠᱚ ᱥᱮᱞᱮᱫ ᱠᱚ ᱛᱟᱦᱮᱸ ᱠᱟᱱᱟ ᱞᱟᱞᱪᱟᱸᱫᱽ ᱥᱚᱨᱮᱱ, ᱢᱟᱞᱚᱛᱤ ᱦᱮᱢᱵᱨᱚᱢ ᱟᱨ ᱥᱩᱛᱩᱞᱟᱞ ᱥᱚᱨᱮᱱ᱾ ᱟᱠᱷᱲᱟ ᱢᱩᱪᱟᱹᱫ ᱢᱟᱲᱟᱝ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ 3 ᱴᱟᱲᱟᱝ ᱚᱠᱛᱚ ᱨᱮ ᱟᱸᱡᱚᱢ ᱧᱟᱢᱟᱯᱮ ᱞᱟᱭᱤᱵᱷ ᱯᱷᱳᱱ ᱤᱱ ᱟᱠᱷᱲᱟ᱾ ᱱᱚᱣᱟ ᱨᱮ ᱥᱮᱴᱮᱨᱮ ᱛᱟᱦᱮᱱᱟᱭ ᱥᱮᱨᱮᱧ ᱨᱩᱥᱤᱠᱟ ᱥᱤᱛᱟᱹᱨᱟᱱᱤ ᱦᱟᱸᱥᱫᱟ᱾ ᱟᱨ 5 ᱴᱟᱲᱟᱝ 30 ᱴᱤᱲᱤᱡ ᱚᱠᱛᱚ ᱨᱮᱯᱮ ᱟᱸᱡᱚᱢᱟ ᱜᱟᱭᱟᱱ ᱠᱚᱪᱮ ᱦᱚᱨᱟᱥᱤ᱾ ᱟᱨ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱥᱮᱨᱮᱧ, ᱥᱮᱨᱮᱧ ᱥᱟᱶᱛᱮ ᱡᱩᱣᱟᱹᱱ ᱠᱚᱣᱟᱜ ᱟᱠᱷᱲᱟ ᱨᱮ ᱟᱸᱡᱚᱢᱟᱯᱮ ᱠᱟᱹᱦᱱᱤ ᱠᱟᱹᱭᱫᱷᱤ ᱫᱚ ᱚᱠᱚᱭ, ᱞᱟᱹᱭᱟᱭ ᱠᱩᱱᱟᱨᱟᱢ ᱢᱩᱨᱢᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾